ᱥᱟᱨᱦᱟᱣ ᱢᱤᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱥᱟᱨᱦᱟᱣ ᱢᱤᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱠᱟᱥᱛᱟᱣ ᱢᱚᱱ ᱥᱟᱞᱟᱜ ᱛᱮᱧ ᱥᱮᱴᱮᱨ ᱟᱠᱟᱱ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ᱾ ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ᱾ ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ᱾ ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱠᱟᱹᱭᱨᱤ ᱱᱟᱝ ᱞᱚᱥᱚᱫ ᱨᱮᱧ ᱴᱷᱟᱹᱞᱤᱣᱟᱠᱟᱱ᱾ ᱟᱢᱟᱜ ᱢᱟᱭᱟᱢ ᱛᱮ ᱥᱟᱯᱷᱟ ᱥᱟᱱᱟᱭᱤᱫᱤᱧᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ᱾ ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ᱾ ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱢᱟᱹᱥᱤ ᱡᱤᱥᱩᱣᱟᱜ ᱥᱚᱱᱚᱛ ᱧᱩᱛᱩᱢ ᱛᱮ ᱟᱯᱮ ᱥᱟᱱᱟᱢ ᱠᱚ ᱤᱧ ᱥᱮᱫ ᱠᱷᱚᱱ ᱢᱟᱱᱚᱛ ᱡᱚᱦᱟᱨ ᱤᱧ ᱮᱢᱟᱯᱮ ᱠᱟᱱᱟ᱾ ᱤᱥᱚᱨ ᱵᱟᱵᱟᱧ ᱥᱟᱨᱦᱟᱣ ᱫᱮ ᱠᱟᱱᱟ ᱛᱮᱦᱮᱧᱟᱜ ᱢᱚᱡᱽ ᱟᱹᱛ ᱞᱟᱹᱜᱤᱫ᱾ ᱟᱨᱦᱚᱸ ᱟᱵᱚ ᱫᱚ ᱢᱤᱫ ᱛᱮ ᱤᱥᱚᱨᱟᱜ ᱠᱟᱛᱷᱟ ᱠᱷᱚᱱ ᱜᱟᱸᱰᱚᱱ ᱞᱟᱹᱜᱤᱫ ᱟᱵᱚ ᱫᱚᱵᱚᱱ ᱧᱟᱯᱟᱢ ᱠᱟᱱᱟ᱾ ᱫᱮᱞᱟ ᱮᱸᱰᱮᱠᱷᱟᱱ ᱡᱚᱛᱚ ᱢᱟᱱᱚᱛ ᱤᱥᱚᱨ ᱵᱟᱵᱟ ᱮᱢᱟᱭ ᱛᱩᱞᱩᱡ ᱟᱵᱚ ᱫᱚ ᱛᱮᱦᱮᱧᱟᱜ ᱠᱟᱛᱷᱟ ᱟᱸᱡᱚᱢ ᱞᱟᱹᱜᱤᱫ ᱫᱮᱞᱟ ᱵᱚᱱ ᱥᱟᱯᱲᱟᱜ ᱢᱟ᱾ ᱫᱮᱞᱟ ᱵᱚᱱ ᱠᱚᱭ ᱞᱟᱹᱜᱤᱫ ᱢᱟᱲᱟᱝ ᱨᱮ, ᱟᱨ ᱤᱱᱟᱹ ᱠᱟᱛᱮ ᱟᱵᱚ ᱫᱚ ᱤᱥᱚᱨᱟᱜ ᱠᱟᱛᱷᱟ ᱵᱚᱱ ᱜᱟᱸᱰᱚᱱᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱢᱚᱡᱽ ᱫᱤᱱ ᱧᱩᱛᱩᱢ ᱛᱮ, ᱢᱚᱡᱽ ᱟᱹᱛ ᱧᱩᱛᱩᱢ ᱛᱮ᱾ ᱠᱚᱭᱮᱫ ᱠᱟᱱᱟᱞᱮ ᱵᱟᱵᱟ, ᱱᱤᱭᱟᱹ ᱚᱠᱛᱮ ᱨᱮ ᱟᱢ ᱫᱚ ᱟᱞᱮ ᱥᱟᱶᱛᱮ ᱦᱩᱭᱩᱜ ᱢᱮ᱾ ᱛᱤᱨᱮ ᱟᱢᱟᱜ ᱠᱟᱛᱷᱟ ᱠᱷᱚᱱ ᱞᱮ ᱜᱟᱸᱰᱚᱱᱟ, ᱟᱢ ᱫᱚ ᱵᱷᱚᱨ ᱟᱞᱮ ᱢᱮ᱾ ᱟᱢ ᱨᱮᱱ ᱜᱩᱛᱤ ᱞᱟᱲ ᱪᱟᱲᱮ ᱢᱮ ᱟᱨ ᱟᱸᱡᱚᱢ ᱥᱟᱱᱟᱢ ᱦᱚᱲ ᱠᱚᱜᱮ ᱵᱷᱚᱨ ᱠᱚᱢᱮ᱾ ᱮ ᱯᱨᱚᱵᱷᱩ, ᱟᱜ ᱠᱚᱴᱟᱜ ᱠᱚ ᱵᱟᱝ ᱜᱟᱱᱚᱜᱼᱟ ᱠᱚ ᱟᱞᱮᱭᱟᱜ ᱡᱤᱭᱚᱱ ᱠᱷᱚᱱ ᱯᱨᱚᱵᱷᱩ ᱡᱤᱥᱩ ᱧᱩᱛᱩᱢ ᱛᱮ ᱥᱟᱺᱜᱤᱧᱚᱜ ᱢᱟ᱾ ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱢ ᱜᱮ ᱞᱟᱲ ᱪᱟᱲ ᱞᱮᱢ, ᱠᱟᱹᱭ ᱜᱷᱟᱹᱴ ᱠᱚ ᱠᱟᱹᱭ ᱛᱟᱞᱮᱢ᱾ ᱦᱩᱰᱤᱧ ᱱᱮᱦᱚᱨ ᱠᱚ ᱟᱸᱡᱚᱢ ᱵᱟᱵᱟ, ᱪᱮᱫ ᱡᱤᱥᱩ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱴᱷᱤᱠ ᱜᱮᱭᱟ, ᱛᱮᱦᱮᱧ ᱫᱚ ᱱᱩᱢᱮᱨᱤ ᱯᱩᱛᱷᱤ ᱟᱨ ᱚᱱᱟ ᱨᱮᱭᱟᱜ 14 ᱠᱟᱹᱞᱤ ᱟᱨ ᱚᱱᱟ ᱨᱮᱭᱟᱜ 14 ᱦᱟᱹᱴᱤᱧ ᱟᱨ ᱚᱱᱟ ᱨᱮᱭᱟᱜ 24 ᱠᱟᱹᱞᱤ ᱠᱷᱚᱱ ᱟᱵᱚ ᱫᱚ ᱤᱥᱚᱨᱟᱜ ᱠᱟᱛᱷᱟ ᱵᱚᱱ ᱟᱸᱡᱚᱢᱟ᱾ ᱟᱫᱚ ᱚᱸᱰᱮ ᱫᱚ ᱱᱚᱝᱠᱟ ᱚᱞ ᱠᱟᱱᱟ, ᱢᱮᱱᱠᱷᱟᱱ ᱤᱧ ᱨᱮᱱ ᱜᱩᱞᱟᱢ ᱠᱟᱞᱮᱵ, ᱚᱱᱮ ᱩᱱᱤ ᱩᱱᱠᱩ ᱠᱷᱚᱱ ᱡᱩᱫᱟᱹ ᱡᱤᱣᱤ ᱢᱮᱱᱟᱜ ᱛᱟᱭ ᱟᱨ ᱯᱩᱨᱟᱹᱯᱩᱨᱤ ᱤᱧᱮ ᱯᱟᱸᱡᱟ ᱟᱠᱟᱫᱤᱧ, ᱩᱱᱤ ᱫᱚ ᱚᱱᱟ ᱫᱤᱥᱚᱢ ᱛᱮᱧ ᱤᱫᱤ ᱟᱫᱮᱨᱮᱭᱟ᱾ ᱚᱱᱮ ᱩᱱᱤ ᱚᱱᱟ ᱛᱮᱭᱮ ᱥᱮᱱ ᱞᱮᱱ ᱟᱨ ᱩᱱᱤ ᱨᱮᱱ ᱵᱚᱸᱥ ᱫᱚ ᱚᱱᱟ ᱟᱹᱭᱫᱟᱹᱨᱤ ᱟᱠᱟᱣᱟᱱ ᱠᱚ ᱛᱟᱦᱮᱱᱟ᱾ ᱤᱥᱚᱨ ᱵᱟᱵᱟᱭ ᱥᱟᱨᱦᱟᱣ ᱠᱚᱜ ᱢᱟ ᱱᱚᱣᱟ ᱠᱟᱛᱷᱟ ᱵᱚᱱ ᱯᱟᱲᱦᱟᱣ ᱠᱮᱫ ᱧᱩᱛᱩᱢ ᱛᱮ᱾ ᱛᱮᱦᱮᱧᱟᱜ ᱵᱚᱦᱚᱜ ᱠᱟᱛᱷᱟ ᱫᱚ ᱠᱟᱱ ᱛᱟᱵᱚᱱᱟ, ᱠᱟᱞᱮᱵ ᱞᱮᱠᱟ ᱤᱥᱚᱨ ᱯᱟᱸᱡᱟᱭᱮᱢ᱾ ᱠᱟᱞᱮᱵ ᱞᱮᱠᱟ ᱤᱥᱚᱨ ᱯᱟᱸᱡᱟᱭᱮᱢ᱾ ᱱᱚᱣᱟ ᱚᱠᱟᱴᱟᱜ ᱵᱚᱱ ᱯᱟᱲᱦᱟᱣ ᱠᱮᱫ, ᱱᱚᱣᱟ ᱠᱟᱹᱦᱱᱤ ᱫᱚ ᱟᱵᱚ ᱵᱚᱱ ᱵᱟᱰᱟᱭᱟ ᱡᱚᱛᱚ ᱜᱮ, ᱡᱮ ᱢᱚᱥᱮ ᱫᱚ 12 ᱦᱚᱲ ᱠᱚ ᱚᱱᱟ ᱜᱚᱜ ᱟᱜ ᱫᱤᱥᱚᱢ ᱪᱤᱭᱟᱹ ᱟᱹᱜᱩᱭ ᱞᱟᱹᱜᱤᱫ ᱮ ᱠᱩᱞ ᱠᱮᱫ ᱠᱚᱣᱟ᱾ ᱱᱩᱠᱩ ᱫᱚ ᱚᱱᱟ ᱫᱤᱥᱚᱢ ᱥᱩᱨ ᱨᱮᱠᱚ ᱦᱮᱡ ᱴᱷᱤᱠ ᱟᱠᱟᱱ ᱛᱟᱦᱮᱸ ᱠᱟᱱᱟ᱾ ᱟᱨ ᱚᱸᱰᱮ ᱠᱷᱚᱱ ᱜᱮ ᱤᱥᱚᱨᱟᱜ ᱦᱩᱠᱩᱢ ᱞᱮᱠᱟᱛᱮ ᱢᱚᱥᱮ ᱫᱚ 12 ᱠᱷᱩᱸᱴ ᱠᱷᱚᱱ ᱢᱤᱢᱤᱫ ᱦᱚᱲ ᱵᱟᱪᱷᱟᱣ ᱠᱟᱛᱮ ᱚᱱᱟ ᱛᱚᱣᱟ ᱫᱩᱢᱩ ᱨᱚᱥᱟ ᱟᱹᱛᱩ ᱫᱤᱥᱚᱢ ᱪᱤᱭᱟᱹᱭ ᱠᱳᱞ ᱠᱮᱫ ᱠᱚᱣᱟ᱾ ᱟᱫᱚ ᱩᱱᱠᱩ ᱫᱚ ᱡᱚᱛᱚᱭ ᱞᱟᱹᱭᱟᱫ ᱠᱚᱣᱟ ᱪᱮᱫ ᱪᱤᱠᱟᱭ ᱡᱟᱹᱨᱩᱲ ᱠᱟᱱ ᱛᱟᱠᱚᱣᱟ ᱢᱮᱱᱛᱮ, ᱪᱮᱫ ᱠᱚ ᱪᱤᱭᱟᱹᱭ ᱡᱟᱹᱨᱩᱲ ᱠᱟᱱ ᱛᱟᱠᱚᱣᱟ ᱢᱮᱱᱛᱮ ᱡᱚᱛᱚᱭ ᱞᱟᱹᱭᱟᱫ ᱠᱚᱣᱟ᱾ ᱟᱨ 40 ᱫᱤᱱ ᱩᱱᱠᱩ ᱫᱚ ᱚᱸᱰᱮ ᱚᱱᱟ ᱠᱚ ᱪᱤᱭᱟᱹ ᱠᱮᱫᱟ, ᱦᱟᱱᱛᱮ ᱱᱟᱛᱮ ᱠᱚ ᱫᱟᱬᱟ ᱠᱮᱫᱟ ᱟᱨ ᱠᱚ ᱧᱮᱞ ᱠᱮᱫᱟ᱾ ᱟᱨ 40 ᱫᱤᱱ ᱛᱟᱭᱚᱢ ᱩᱱᱠᱩ ᱫᱚ ᱢᱚᱥᱮ ᱟᱨ ᱤᱥᱨᱟᱭᱮᱞᱤ ᱦᱚᱲ ᱠᱚ ᱴᱷᱮᱱ ᱠᱚ ᱨᱩᱣᱟᱹᱲ ᱦᱮᱡ ᱮᱱᱟ ᱟᱨ ᱩᱱᱠᱩ ᱫᱚ ᱟᱠᱚᱣᱟᱜ ᱨᱤᱯᱳᱨᱴ ᱠᱚ ᱮᱢ ᱠᱮᱫᱟ᱾ ᱟᱫᱚ 10 ᱦᱚᱲ ᱚᱠᱟᱴᱟᱜ ᱨᱤᱯᱳᱨᱴ ᱠᱚ ᱮᱢ ᱠᱮᱫ, ᱚᱱᱟ ᱠᱚ ᱩᱱᱠᱩ ᱫᱚ ᱰᱷᱮᱨ ᱠᱟᱭᱛᱮ ᱚᱸᱰᱮᱱᱟᱜ ᱢᱤᱫᱴᱮᱱ ᱱᱮᱜᱮᱴᱤᱵᱷ ᱨᱤᱯᱳᱨᱴ ᱠᱚ ᱮᱢ ᱠᱮᱫᱟ᱾ ᱢᱮᱱᱠᱷᱟᱱ ᱵᱟᱨ ᱦᱚᱲ, ᱚᱠᱚᱭ ᱫᱚ, ᱥᱚᱨᱤ, ᱡᱚᱦᱳᱥᱩ ᱟᱨ ᱠᱟᱞᱮᱵ ᱠᱤᱱ ᱛᱟᱦᱮᱸ ᱠᱟᱱ, ᱩᱱᱠᱤᱱᱟᱜ ᱨᱤᱯᱳᱨᱴ ᱫᱚ ᱩᱱᱠᱩ ᱠᱷᱚᱱ ᱡᱩᱫᱟᱹ ᱜᱮ ᱛᱟᱦᱮᱸ ᱠᱟᱱᱟ᱾ 10 ᱦᱚᱲ ᱚᱠᱟᱴᱟᱜ ᱨᱤᱯᱳᱨᱴ ᱠᱚ ᱮᱢ ᱠᱮᱫ, ᱢᱤᱫ ᱵᱟᱨ ᱠᱟᱛᱷᱟ ᱫᱚ ᱢᱚᱡᱽ ᱜᱮᱠᱚ ᱨᱚᱲ ᱠᱮᱫᱟ, ᱢᱮᱱᱠᱷᱟᱱ ᱰᱷᱮᱨᱟᱜ ᱨᱤᱯᱳᱨᱴ ᱛᱮ ᱩᱱᱠᱩ ᱫᱚ ᱟᱸᱡᱚᱢ ᱠᱟᱱ ᱦᱚᱲ ᱠᱚᱫᱚ, ᱤᱥᱨᱟᱭᱮᱞᱤ ᱦᱚᱲ ᱠᱚ ᱵᱚᱛᱚᱨ ᱚᱪᱚ ᱠᱮᱫ ᱠᱚᱣᱟ᱾ ᱟᱨ ᱚᱱᱟ ᱩᱱᱠᱩᱣᱟᱜ ᱨᱤᱯᱳᱨᱴ ᱟᱸᱡᱚᱢ ᱛᱮ ᱩᱱᱠᱩ ᱦᱚᱲ ᱫᱚᱠᱚ ᱵᱚᱛᱚᱨ ᱮᱱᱟ᱾ ᱢᱮᱱᱠᱷᱟᱱ ᱵᱟᱨᱭᱟ ᱦᱚᱲ, ᱚᱠᱚᱭ ᱫᱚ ᱡᱚᱦᱳᱥᱩ ᱟᱨ ᱠᱟᱞᱮᱵ ᱠᱤᱱ ᱛᱟᱦᱮᱸ ᱠᱟᱱ, ᱩᱱᱠᱤᱱᱟᱜ ᱨᱤᱯᱳᱨᱴ ᱫᱚ ᱵᱤᱞᱠᱩᱞ ᱯᱚᱡᱤᱴᱤᱵᱷ ᱛᱟᱦᱮᱸ ᱠᱟᱱᱟ᱾ ᱟᱨ ᱩᱱᱠᱤᱱ ᱫᱚᱠᱤᱱ ᱢᱮᱱ ᱠᱮᱫᱟ ᱡᱮ ᱟᱵᱚ ᱫᱚᱵᱚᱱ ᱨᱟᱠᱟᱵ ᱪᱟᱞᱟᱜ ᱜᱮᱭᱟ ᱟᱨ ᱚᱱᱟ ᱵᱚᱱ ᱫᱚᱠᱷᱚᱞ ᱜᱮᱭᱟ, ᱮᱱᱛᱮ ᱠᱷᱟᱹᱴᱤ ᱜᱮᱵᱚᱱ ᱫᱟᱲᱮᱜ ᱜᱮᱭᱟ᱾ ᱢᱮᱱᱠᱷᱟᱱ 10 ᱦᱚᱲ ᱫᱚᱠᱚ ᱢᱮᱱ ᱠᱮᱫᱟ, ᱵᱟᱝ, ᱵᱟᱝ, ᱟᱵᱚ ᱫᱚ ᱚᱸᱰᱮ ᱚᱦᱚ ᱵᱚᱱ ᱪᱟᱞᱟᱣ ᱞᱮᱱᱟ, ᱚᱸᱰᱮ ᱟᱵᱚ ᱫᱚ ᱵᱟᱵᱚᱱ ᱫᱚᱠᱷᱚᱞ ᱫᱟᱲᱮᱭᱟᱜᱼᱟ, ᱮᱱᱛᱮ ᱟᱵᱚᱨᱮ ᱚᱱᱟ ᱫᱟᱲᱮ ᱫᱚ ᱵᱟᱹᱱᱩᱜ ᱛᱟᱵᱚᱱᱟ᱾ ᱟᱫᱚ ᱩᱱᱨᱮ, ᱤᱱᱟᱹ ᱛᱟᱭᱚᱢ ᱟᱨ ᱠᱟᱹᱦᱱᱤ ᱫᱚ ᱟᱯᱮ ᱯᱮ ᱵᱟᱰᱟᱭ ᱛᱟᱵᱚᱱᱟ᱾ ᱟᱨ ᱤᱥᱥᱚᱨ ᱵᱟᱵᱟ ᱫᱚ ᱩᱱᱠᱩᱣᱟᱜ ᱠᱟᱛᱷᱟ ᱟᱸᱡᱚᱢ ᱛᱮ ᱦᱚᱸᱭ ᱟᱹᱲᱤᱥᱮᱱᱟ᱾ ᱢᱮᱱᱠᱷᱟᱱ ᱟᱵᱚ ᱫᱚ ᱚᱠᱟ ᱵᱚᱱ ᱯᱟᱲᱦᱟᱣ ᱠᱮᱫ, ᱚᱸᱰᱮ ᱫᱚ ᱠᱟᱞᱮᱵᱮ ᱥᱟᱨᱦᱟᱣ ᱠᱮᱫᱮᱭᱟ᱾ ᱤᱥᱥᱚᱨ ᱵᱟᱵᱟ ᱫᱚ ᱩᱱᱤ ᱠᱟᱞᱮᱵᱮ ᱥᱟᱨᱦᱟᱣ ᱠᱮᱫᱮᱭᱟ᱾ ᱟᱨ ᱩᱱᱤ ᱵᱟᱵᱚᱫ ᱛᱮ ᱜᱚᱜᱼᱟᱜ ᱦᱚᱸᱭ ᱮᱢ ᱮᱱᱟ ᱡᱮ ᱩᱱᱤ ᱫᱚ ᱚᱸᱰᱮᱭ ᱥᱮᱱᱚᱜᱼᱟ, ᱚᱸᱰᱮ ᱩᱱᱤ ᱨᱮᱱ ᱵᱚᱝᱥ ᱠᱚᱫᱚ ᱠᱚ ᱟᱹᱭᱫᱟᱹᱨᱤᱭᱟ᱾ ᱛᱮᱦᱮᱧ ᱟᱵᱚ ᱫᱚ ᱠᱟᱞᱮᱵᱟᱜ ᱡᱤᱭᱚᱱ ᱠᱷᱚᱱ ᱢᱤᱫ ᱵᱟᱨ ᱠᱟᱛᱷᱟ ᱵᱚᱱ ᱪᱮᱫᱟ᱾ ᱟᱨ ᱱᱚᱣᱟ ᱵᱚᱱ ᱧᱮᱞ ᱨᱮᱭᱟᱜ ᱵᱚᱱ ᱠᱩᱨᱩᱢᱩᱴᱩᱭᱟ, ᱤᱥᱥᱚᱨ ᱵᱟᱵᱟ ᱫᱚ ᱠᱟᱞᱮᱵ ᱪᱮᱫᱟᱜ ᱮ ᱥᱟᱨᱦᱟᱣ ᱠᱮᱫᱮᱭᱟ? ᱩᱱᱤ ᱨᱮᱫᱚ ᱪᱮᱫ ᱜᱩᱱ ᱠᱚ ᱛᱟᱦᱮᱸ ᱠᱟᱱᱟ ᱢᱮᱱᱛᱮ? ᱟᱫᱚ ᱫᱮᱞᱟ ᱢᱤᱫ ᱵᱟᱨ ᱠᱟᱛᱷᱟ ᱵᱚᱱ ᱧᱮᱞᱟ ᱩᱥᱟᱹᱨᱟ ᱛᱮ᱾ ᱯᱟᱹᱦᱤᱞᱟ, ᱤᱥᱥᱚᱨ ᱵᱟᱵᱟ ᱠᱟᱞᱮᱵ ᱪᱮᱫᱟᱜ ᱮ ᱥᱟᱨᱦᱟᱣ ᱠᱮᱫᱮᱭᱟ? ᱮᱱᱛᱮ ᱠᱟᱞᱮᱵ ᱨᱮᱫᱚ ᱡᱩᱫᱟᱹ ᱡᱤᱣᱮ ᱛᱟᱦᱮᱸ ᱠᱟᱱᱟ, ᱥᱮ ᱵᱚᱱ ᱢᱮᱱᱟ, ᱠᱟᱞᱮᱵ ᱨᱮᱫᱚ ᱡᱩᱫᱟᱹ ᱡᱤᱣ ᱛᱟᱦᱮᱸ ᱠᱟᱱ ᱛᱟᱭᱟ᱾ ᱦᱮᱸ, ᱚᱱᱟ ᱤᱭᱟᱹᱛᱮ ᱩᱱᱤ ᱫᱚ ᱤᱥᱚᱨ ᱵᱟᱵᱟᱭ ᱥᱟᱨᱦᱟᱣ ᱠᱮᱫᱮᱭᱟ᱾ ᱛᱤᱨᱮᱵᱚᱱ ᱢᱮᱱᱫᱟ ᱡᱩᱫᱟᱹ ᱡᱤᱣ, ᱚᱱᱟ ᱨᱮᱭᱟᱜ ᱢᱚᱛᱞᱚᱵ ᱫᱚ ᱪᱮᱫ? ᱚᱱᱟ ᱨᱮᱭᱟᱜ ᱢᱚᱛᱞᱚᱵ ᱫᱚ ᱱᱚᱣᱟ ᱜᱮ ᱡᱮ ᱠᱟᱞᱮᱵᱟᱜ ᱦᱩᱫᱤᱥ ᱵᱤᱪᱟᱹᱨ ᱫᱚ ᱮᱴᱟᱜ ᱦᱚᱲ ᱠᱚ ᱠᱷᱚᱱ ᱡᱩᱫᱟᱹ ᱜᱮ ᱛᱟᱦᱮᱸ ᱠᱟᱱᱟ᱾ ᱥᱮ ᱵᱚᱱ ᱢᱮᱱᱟ, ᱩᱱᱤᱭᱟᱜ ᱫᱨᱤᱥᱴᱤᱠᱳᱬ, ᱩᱱᱤᱭᱟᱜ ᱮᱴᱤᱪᱩᱰ ᱫᱚ ᱮᱴᱟᱜ ᱦᱚᱲ ᱠᱚ ᱠᱷᱚᱱ ᱡᱩᱫᱟᱹ ᱜᱮ ᱛᱟᱦᱮᱸ ᱠᱟᱱᱟ᱾ ᱪᱮᱫ ᱞᱮᱠᱟᱱ ᱮᱴᱤᱪᱩᱰ ᱛᱟᱦᱮᱸ ᱠᱟᱱ ᱛᱟᱭᱟ? ᱩᱱᱤ ᱨᱮᱫᱚ ᱢᱤᱫᱴᱮᱱ ᱥᱟᱠᱟᱨᱟᱛᱢᱚᱠ ᱮᱴᱤᱪᱩᱰ, ᱢᱮᱛᱟᱜ ᱢᱮ, ᱯᱚᱨᱤᱥᱛᱷᱤᱛᱤ ᱠᱚ ᱫᱚ ᱥᱟᱠᱟᱨᱟᱛᱢᱚᱠ ᱫᱨᱤᱥᱴᱤ ᱛᱮ ᱩᱱᱤ ᱫᱚᱭ ᱧᱮᱞᱮᱫ ᱠᱟᱱ ᱛᱟᱦᱮᱸᱜᱼᱟ, ᱯᱚᱡᱤᱴᱤᱵᱷ ᱞᱮᱠᱟᱛᱮ ᱩᱱᱤ ᱫᱚᱭ ᱧᱮᱞᱮᱫ ᱠᱟᱱ ᱛᱟᱦᱮᱸᱜᱼᱟ᱾ ᱟᱨ ᱡᱟᱦᱟᱸ ᱛᱤᱱᱟᱹᱜ ᱜᱮ ᱢᱩᱥᱠᱤᱞᱟᱜ ᱧᱮᱞᱚᱜᱚᱜ, ᱚᱱᱟ ᱨᱮᱦᱚᱸ ᱩᱱᱤ ᱫᱚ ᱱᱚᱣᱟᱭ ᱦᱩᱫᱤᱥᱮᱫ ᱠᱟᱱ ᱛᱟᱦᱮᱸᱜᱼᱟ, ᱵᱟᱝ, ᱟᱞᱮ ᱫᱚᱞᱮ ᱫᱟᱲᱮᱭᱟᱜ ᱜᱮᱭᱟ᱾ ᱦᱮᱸ, ᱟᱞᱮ ᱫᱚᱞᱮ ᱫᱚᱠᱷᱚᱞ ᱫᱟᱲᱮᱭᱟᱜ ᱜᱮᱭᱟ᱾ ᱚᱱᱟ ᱞᱮᱠᱟᱱ ᱦᱩᱫᱤᱥ ᱛᱟᱦᱮᱸ ᱠᱟᱱ ᱛᱟᱭᱟ᱾ ᱫᱩᱲᱤ ᱠᱚ, ᱛᱮᱦᱮᱧ ᱟᱵᱚ ᱚᱱᱟ ᱠᱟᱛᱷᱟ ᱵᱚᱱ ᱟᱸᱡᱚᱢᱮᱫ ᱠᱟᱱᱟ, ᱤᱥᱥᱚᱨᱟᱜ ᱠᱟᱛᱷᱟ, ᱟᱨ ᱟᱵᱚᱣᱟᱜ ᱵᱚᱦᱚᱜ ᱠᱟᱛᱷᱟ ᱠᱟᱱᱟ ᱡᱮ ᱠᱟᱞᱮᱵ ᱞᱮᱠᱟ ᱤᱥᱥᱚᱨ ᱯᱟᱸᱡᱟᱭᱮᱢ᱾ ᱛᱚᱵᱮ ᱟᱵᱚ ᱨᱮᱦᱚᱸ ᱡᱩᱫᱟᱹ ᱡᱤᱣ ᱦᱩᱭᱩᱜ ᱫᱚ ᱡᱟᱹᱨᱩᱲ ᱜᱮᱭᱟ᱾ ᱢᱮᱛᱟᱜ ᱢᱮ, ᱟᱵᱚ ᱨᱮᱦᱚᱸ ᱢᱤᱫᱴᱮᱱ ᱥᱟᱠᱟᱨᱟᱛᱢᱚᱠ ᱥᱳᱪ, ᱯᱚᱡᱤᱴᱤᱵᱷ ᱛᱷᱤᱝᱠᱤᱝ, ᱟᱨ ᱡᱚᱛᱚ ᱞᱮᱠᱟᱱ ᱯᱚᱨᱤᱥᱛᱷᱤᱛᱤ ᱠᱚ ᱥᱟᱠᱟᱨᱟᱛᱢᱚᱠ ᱨᱩᱯ ᱛᱮ ᱧᱮᱞ ᱡᱟᱹᱨᱩᱲ ᱜᱮᱛᱟ ᱵᱚᱱᱟ᱾ ᱛᱚᱵᱮ ᱠᱷᱟᱱ ᱤᱥᱥᱚᱨ ᱵᱟᱵᱟᱣᱟᱜ ᱥᱟᱨᱦᱟᱣ ᱟᱵᱚ ᱦᱚᱸᱵᱚᱱ ᱧᱟᱢ ᱫᱟᱲᱮᱭᱟᱜᱼᱟ᱾ ᱢᱤᱫᱴᱮᱱ ᱠᱟᱹᱦᱱᱤ ᱠᱚ ᱞᱟᱹᱭᱟ ᱡᱮ ᱯᱟᱱᱟᱦᱤ ᱵᱮᱱᱟᱣ ᱠᱳᱢᱯᱟᱱᱤ ᱫᱚ ᱵᱟᱨᱭᱟ ᱦᱚᱲ ᱟᱯᱷᱨᱤᱠᱟ ᱫᱤᱥᱚᱢ ᱛᱮᱭ ᱠᱩᱞ ᱠᱮᱫ ᱠᱤᱱᱟ᱾ ᱴᱷᱤᱠ ᱜᱮᱭᱟ, ᱚᱸᱰᱮ ᱠᱩᱞ ᱠᱮᱫ ᱠᱤᱱᱟ, ᱡᱮᱢᱚᱱ ᱩᱱᱠᱤᱱ ᱫᱚ ᱚᱸᱰᱮ ᱠᱤᱱ ᱥᱟᱨᱵᱷᱮ ᱟᱨ ᱱᱚᱣᱟ ᱨᱤᱯᱳᱨᱴ ᱠᱤᱱ ᱟᱹᱜᱩᱭ ᱡᱮ ᱟᱵᱚᱣᱟᱜ ᱚᱸᱰᱮ ᱵᱤᱡᱽᱱᱮᱥ ᱪᱟᱞᱟᱜ ᱛᱟᱵᱚᱱᱟ ᱥᱮ ᱵᱟᱝ, ᱯᱟᱱᱟᱦᱤ ᱨᱮᱭᱟᱜ ᱵᱤᱡᱽᱱᱮᱥ ᱪᱟᱞᱟᱜ ᱛᱟᱵᱚᱱᱟ ᱥᱮ ᱵᱟᱝ᱾ ᱛᱚ ᱵᱟᱨ ᱦᱚᱲ ᱢᱩᱫᱽ ᱨᱮ, ᱢᱮᱛᱟᱜ ᱢᱮ, ᱵᱟᱱᱟ ᱦᱚᱲ ᱜᱮ ᱡᱩᱫᱟᱹ ᱡᱩᱫᱟᱹ ᱨᱤᱯᱳᱨᱴ ᱠᱤᱱ ᱮᱢ ᱠᱮᱫᱟ᱾ ᱢᱤᱫ ᱦᱚᱲ ᱫᱚᱭ ᱢᱮᱱ ᱠᱮᱫᱟ, ᱨᱤᱯᱳᱨᱴ ᱮ ᱮᱢ ᱠᱮᱫᱟ, ᱚᱱᱟ ᱤᱭᱟᱹ ᱠᱟᱛᱮ, ᱪᱤᱭᱟᱹ ᱟᱹᱜᱩ ᱠᱟᱛᱮ, ᱥᱟᱨᱵᱷᱮ ᱠᱟᱛᱮ ᱨᱤᱯᱳᱨᱴ ᱮ ᱮᱢ ᱠᱮᱫᱟ᱾ ᱟᱨᱮ ᱢᱮᱱ ᱠᱮᱫᱟ ᱡᱮ ᱚᱸᱰᱮ ᱫᱚ ᱚᱠᱚᱭ ᱜᱮ ᱯᱟᱱᱟᱦᱤ ᱵᱟᱠᱚ ᱦᱚᱨᱚᱜ ᱮᱫ ᱠᱟᱱᱟ᱾ ᱤᱧ ᱫᱚᱧ ᱧᱮᱞ ᱠᱮᱫ ᱠᱚᱣᱟ ᱡᱮ ᱢᱤᱫ ᱦᱚᱲᱟᱜ ᱡᱟᱸᱜᱟ ᱨᱮᱦᱚᱸ ᱯᱟᱱᱟᱦᱤ ᱵᱟᱹᱱᱩᱜᱼᱟ᱾ ᱚᱱᱟ ᱤᱭᱟᱹᱛᱮ ᱟᱵᱚᱣᱟᱜ ᱵᱤᱡᱽᱱᱮᱥ ᱫᱚ ᱚᱸᱰᱮ ᱵᱟᱝ ᱪᱟᱞᱟᱜ ᱛᱟᱵᱚᱱᱟ᱾ ᱦᱮᱸ, ᱚᱸᱰᱮ ᱫᱚ ᱚᱦᱚ ᱟᱵᱚ ᱫᱚ ᱵᱤᱡᱽᱱᱮᱥ ᱵᱚᱱ ᱮᱦᱚᱵ ᱞᱮᱭᱟ᱾ ᱢᱮᱱᱠᱷᱟᱱ ᱫᱚᱥᱟᱨᱤᱡ ᱫᱚᱭ ᱨᱤᱯᱳᱨᱴ ᱮ ᱮᱢ ᱠᱮᱫᱟ ᱟᱨᱮ ᱢᱮᱱ ᱠᱮᱫᱟ, ᱡᱮ ᱤᱧ ᱦᱚᱧ ᱧᱮᱞ ᱠᱮᱫ ᱠᱚᱣᱟ ᱡᱮ ᱚᱸᱰᱮ ᱫᱚ ᱚᱠᱚᱭ ᱜᱮ ᱯᱟᱱᱟᱦᱤ ᱵᱟᱹᱱᱩᱜ ᱛᱟᱠᱚᱣᱟ, ᱚᱠᱚᱭᱟᱜ ᱡᱟᱸᱜᱟ ᱨᱮᱜᱮ ᱯᱟᱱᱟᱦᱤ ᱵᱟᱹᱱᱩᱜᱼᱟ᱾ ᱢᱮᱱᱠᱷᱟᱱ ᱤᱧ ᱫᱚ ᱱᱚᱣᱟᱧ ᱯᱟᱹᱛᱭᱟᱹᱜ ᱠᱟᱱᱟ ᱡᱮ ᱟᱵᱚ ᱫᱚ ᱚᱸᱰᱮ ᱵᱤᱡᱽᱱᱮᱥ ᱵᱚᱱ ᱮᱦᱚᱵ ᱫᱟᱲᱮᱭᱟᱜᱼᱟ, ᱟᱨ ᱟᱵᱚ ᱫᱚ ᱡᱚᱛᱚ ᱦᱚᱲ ᱯᱟᱱᱟᱦᱤ ᱵᱚᱱ ᱠᱤᱨᱤᱧ ᱦᱚᱪᱚ ᱫᱟᱲᱮ ᱠᱮᱠᱚᱣᱟ, ᱪᱮᱫᱟᱜ ᱡᱮ ᱚᱠᱚᱭ ᱴᱷᱮᱱ ᱦᱚᱸ ᱯᱟᱱᱟᱦᱤ ᱫᱚ ᱵᱟᱹᱱᱩᱜᱼᱟ᱾ ᱟᱨ ᱚᱱᱠᱟ ᱞᱮᱠᱟᱛᱮ ᱟᱵᱚᱣᱟᱜ ᱵᱤᱡᱽᱱᱮᱥ ᱫᱚ ᱢᱚᱡᱽ ᱛᱮ ᱪᱟᱞᱟᱜ ᱛᱟᱵᱚᱱᱟ᱾ ᱧᱮᱞ ᱯᱮ, ᱱᱚᱰᱮ ᱪᱮᱫ ᱵᱚᱱ ᱧᱮᱞᱮᱫ ᱠᱟᱱᱟ? ᱱᱩᱠᱤᱱ ᱵᱟᱨᱭᱟ ᱦᱚᱲ ᱡᱩᱫᱟᱹ ᱡᱩᱫᱟᱹ ᱨᱤᱯᱳᱨᱴ ᱠᱤᱱ ᱮᱢ ᱠᱮᱫᱟ᱾ ᱢᱤᱫᱴᱮᱡ ᱨᱤᱯᱳᱨᱴ ᱫᱚ ᱯᱚᱡᱤᱴᱤᱵᱷ, ᱢᱤᱫᱴᱮᱡ ᱨᱤᱯᱳᱨᱴ ᱫᱚ ᱱᱮᱜᱮᱴᱤᱵᱷ᱾ ᱱᱚᱰᱮ ᱠᱚ ᱴᱷᱤᱠ ᱚᱱᱠᱟ ᱞᱮᱠᱟ ᱜᱮ ᱟᱵᱚ ᱫᱚ ᱚᱱᱟ ᱯᱚᱡᱤᱴᱤᱵᱷ ᱨᱤᱯᱳᱨᱴ, ᱯᱚᱡᱤᱴᱤᱵᱷ ᱛᱷᱤᱝᱠᱤᱝ ᱜᱮ ᱟᱵᱚ ᱴᱷᱮᱱ ᱦᱚᱸ ᱦᱩᱭᱩᱜ ᱡᱟᱹᱨᱩᱲ ᱠᱟᱱᱟ᱾ ᱱᱩᱠᱩ 10 ᱜᱚᱴᱮᱱ ᱪᱤᱭᱟᱹ ᱠᱚ ᱨᱮᱫᱚ ᱚᱱᱟ ᱡᱤᱱᱤᱥ ᱵᱟᱝ ᱛᱟᱦᱮᱸ ᱠᱟᱱᱟ᱾ ᱱᱩᱠᱩ ᱫᱚ ᱚᱸᱰᱮ ᱠᱚ ᱪᱟᱞᱟᱣ ᱮᱱᱟ ᱟᱨ ᱢᱟᱱᱣᱟ ᱱᱚᱡᱚᱨ ᱛᱮ ᱡᱚᱛᱚᱣᱟᱜ ᱠᱚ ᱟᱹᱨᱤ ᱵᱟᱸᱫᱤ ᱠᱮᱫᱟ᱾ ᱟᱨ ᱩᱱᱠᱩ ᱫᱚ ᱱᱚᱣᱟ ᱢᱤᱫᱴᱮᱱ ᱠᱚᱱᱠᱞᱩᱡᱚᱱ ᱨᱮᱠᱚ ᱦᱮᱡ ᱞᱮᱱᱟ ᱡᱮ ᱟᱵᱚ ᱫᱚ ᱱᱚᱣᱟ ᱫᱤᱥᱚᱢ ᱵᱟᱵᱚᱱ ᱫᱚᱠᱷᱚᱞ ᱫᱟᱲᱮᱭᱟᱜᱼᱟ᱾ ᱩᱱᱠᱩ ᱨᱮᱫᱚ ᱵᱚᱛᱚᱨ ᱡᱟᱱᱟᱢ ᱮᱱᱟ, ᱢᱤᱫᱴᱮᱱ ᱵᱮଆᱸᱥ ᱡᱟᱱᱟᱢ ᱮᱱᱟ ᱟᱨ ᱫᱤᱜᱫᱷᱟᱹ ᱦᱚᱸ ᱡᱟᱱᱟᱢ ᱮᱱᱟ᱾ ᱢᱮᱱᱠᱷᱟᱱ ᱠᱟᱞᱮᱵ ᱨᱮᱫᱚ ᱡᱩᱫᱟᱹ ᱡᱤᱣᱮ ᱛᱟᱦᱮᱸ ᱠᱟᱱᱟ᱾ ᱦᱮᱸ, ᱚᱱᱟ ᱛᱮᱜᱮ ᱱᱩᱢᱮᱨᱤ ᱯᱩᱛᱷᱤ ᱟᱵᱚ ᱫᱚ 13 ᱦᱟᱹᱴᱤᱧ ᱟᱨ 30 ᱠᱟᱹᱞᱤ ᱨᱮᱵᱚᱱ ᱯᱟᱲᱦᱟᱣ ᱞᱮᱠᱷᱟᱱ ᱱᱚᱰᱮ ᱫᱚ ᱢᱮᱱᱫᱟ, ᱩᱱᱨᱮ ᱢᱚᱥᱮ ᱥᱟᱢᱟᱝ ᱨᱮ ᱚᱠᱚᱭ ᱠᱚ ᱦᱚᱲ ᱚᱸᱰᱮ ᱠᱚ ᱛᱟᱦᱮᱸ ᱠᱟᱱ, ᱠᱟᱞᱮᱵ ᱫᱚ ᱩᱱᱠᱩ ᱦᱟᱯᱮ ᱚᱪᱚ ᱠᱮᱫ ᱠᱚᱛᱮᱭᱮ ᱢᱮᱛᱟᱫ ᱠᱚᱣᱟ, ᱚᱸᱰᱮ ᱥᱮᱱ ᱠᱟᱛᱮ ᱫᱤᱥᱚᱢ ᱵᱚᱱ ᱫᱚᱠᱷᱚᱞ ᱜᱮᱭᱟ, ᱚᱱᱟ ᱫᱚ ᱠᱷᱟᱹᱴᱤ ᱜᱮ ᱵᱚᱱ ᱫᱟᱲᱮᱭᱟᱜᱼᱟ᱾ ᱠᱟᱞᱮᱵ ᱨᱮ ᱡᱩᱫᱟᱹ ᱡᱤᱣᱤ ᱛᱟᱦᱮᱸ ᱠᱟᱱ ᱤᱭᱟᱹᱛᱮ ᱩᱱᱤ ᱫᱚ ᱱᱚᱣᱟᱭ ᱨᱚᱲ ᱫᱟᱲᱮᱭᱟᱫᱟ᱾ ᱩᱱᱤ ᱠᱟᱞᱮᱵ ᱫᱚ ᱡᱩᱫᱟᱹ ᱡᱤᱣᱤ ᱛᱟᱦᱮᱸ ᱠᱟᱱᱟ᱾ ᱩᱱᱤ ᱫᱚ ᱵᱟᱹᱲᱤᱡᱟᱜ ᱞᱟᱹᱜᱤᱫ ᱦᱚᱲ ᱫᱚ ᱵᱟᱭ ᱯᱟᱸᱡᱟᱭᱮᱫ ᱠᱚ ᱛᱟᱦᱮᱸᱜᱼᱟ, ᱵᱷᱤᱲ ᱯᱟᱸᱡᱟ ᱛᱮᱫᱚ ᱵᱟᱭ, ᱥᱮᱵᱚᱱ ᱢᱮᱱᱟ, ᱜᱟᱫᱮᱞ ᱦᱚᱲ ᱛᱟᱭᱚᱢ ᱛᱮᱫᱚ ᱵᱟᱭ ᱪᱟᱞᱟᱜ ᱠᱟᱱ ᱛᱟᱦᱮᱸᱜᱼᱟ᱾ ᱮᱸᱰᱮᱠᱷᱟᱱ ᱥᱟᱣᱟᱞ ᱫᱚ ᱠᱟᱱᱟ, ᱠᱟᱞᱮᱵ ᱫᱚ ᱪᱟᱞᱟᱣ ᱠᱟᱛᱮ ᱪᱮᱫ ᱮ ᱧᱮᱞ ᱠᱮᱫᱟ? ᱛᱚᱵᱮ ᱚᱱᱟ ᱨᱮᱭᱟᱜ ᱡᱚᱵᱟᱵ ᱫᱚ ᱱᱚᱣᱟ ᱜᱮ, ᱠᱟᱞᱮᱵ ᱦᱚᱸ ᱚᱱᱟ ᱜᱮᱭ ᱧᱮᱞ ᱠᱮᱫᱟ, ᱚᱱᱮ ᱚᱠᱟᱴᱟᱜ ᱫᱚ ᱩᱱᱠᱩ 10 ᱦᱚᱲ ᱠᱚᱦᱚᱸ ᱠᱚ ᱧᱮᱞ ᱞᱮᱫ᱾ ᱚᱸᱰᱮ ᱦᱚᱸ ᱩᱱᱤ ᱦᱚᱸ ᱚᱸᱰᱮ ᱫᱚᱭ ᱧᱮᱞ ᱠᱮᱫ ᱜᱮᱭᱟ ᱡᱮ ᱞᱟᱹᱴᱩ ᱞᱟᱹᱴᱩ ᱦᱚᱲ ᱢᱮᱱᱟᱜ ᱠᱚᱣᱟ, ᱞᱟᱹᱴᱩ ᱞᱟᱹᱴᱩ ᱱᱟᱜᱽᱨᱟᱦᱟ ᱢᱮᱱᱟᱜ ᱠᱚᱣᱟ, ᱜᱟᱲ ᱢᱮᱱᱟᱜᱼᱟ, ᱯᱟᱹᱪᱨᱤ ᱩᱥᱩᱞ ᱜᱮᱭᱟ, ᱦᱮᱸ, ᱚᱱᱟ ᱠᱚ ᱡᱚᱛᱚᱭ ᱧᱮᱞ ᱠᱮᱫ ᱜᱮᱭᱟ᱾ ᱢᱮᱱᱠᱷᱟᱱ ᱩᱱᱤ ᱫᱚ ᱚᱱᱟ ᱠᱷᱚᱱ ᱪᱮᱛᱟᱱ ᱟᱡ ᱨᱮᱱ ᱤᱥᱥᱚᱨ ᱛᱤᱱᱟᱹᱜ ᱮ ᱢᱟᱨᱟᱝ ᱜᱮᱭᱟ, ᱛᱤᱱᱟᱹᱜ ᱮ ᱥᱚᱨᱚᱥ ᱜᱮᱭᱟ, ᱚᱱᱟᱭ ᱧᱮᱞ ᱠᱮᱫᱟ᱾ ᱩᱱᱤ ᱫᱚ ᱚᱸᱰᱮ ᱥᱮᱱ ᱠᱟᱛᱮ ᱚᱸᱰᱮᱭ ᱧᱮᱞ ᱠᱮᱫ ᱛᱮ ᱩᱱᱤ ᱨᱮᱫᱚ ᱵᱚᱛᱚᱨ ᱫᱚ ᱵᱟᱝ ᱡᱟᱱᱟᱢ ᱮᱱᱟ᱾ ᱢᱤᱫᱴᱮᱱ ᱵᱮଆᱸᱥ ᱠᱟᱛᱷᱟ ᱫᱚ ᱵᱟᱝ ᱦᱮᱡ ᱞᱮᱱᱟ, ᱫᱤᱜᱫᱷᱟᱹ ᱦᱚᱸ ᱵᱟᱝ ᱦᱮᱡ ᱞᱮᱱᱟ᱾ ᱵᱤᱪᱠᱚᱢ ᱩᱱᱤ ᱨᱮᱫᱚ ᱢᱤᱫᱴᱮᱱ ᱟᱨ ᱛᱮᱫ ᱫᱤᱞᱜᱟᱹᱨᱤᱭᱟᱹ ᱦᱮᱡ ᱮᱱᱟ, ᱥᱟᱦᱚᱥ ᱦᱮᱡ ᱮᱱᱟ ᱟᱨ ᱨᱟᱹᱥᱠᱟᱹ ᱡᱟᱱᱟᱢ ᱮᱱᱟ᱾ ᱢᱮᱱᱫᱟ, "ᱢᱟᱥᱮ, ᱩᱱᱟᱹᱜ ᱢᱚᱡᱽ ᱫᱤᱥᱚᱢ ᱠᱟᱱᱟ, ᱪᱮᱫᱟᱜ ᱵᱟᱝ ᱟᱞᱮ ᱫᱚ ᱩᱥᱟᱹᱨᱟ ᱞᱮ ᱦᱤᱡᱩᱜᱼᱟ?" ᱢᱮᱱᱛᱮ ᱩᱱᱤ ᱨᱮᱫᱚ ᱵᱚᱛᱚᱨ ᱫᱚ ᱵᱟᱝ ᱦᱮᱡ ᱟᱫᱮᱭᱟ᱾ ᱵᱤᱪᱠᱚᱢ ᱩᱱᱤᱭᱟᱜ ᱵᱤᱥᱣᱟᱹᱥ ᱟᱨ ᱥᱟᱦᱚᱥ ᱫᱚ ᱪᱤᱠᱟᱹᱭᱮᱱ ᱛᱟᱭᱟ? ᱰᱷᱮᱨᱮᱱ ᱛᱟᱭᱟ, ᱡᱮ ᱟᱞᱮᱨᱮᱱ ᱤᱥᱥᱚᱨ ᱫᱚ ᱛᱤᱱᱟᱹᱜ ᱢᱚᱡᱽ ᱫᱤᱥᱚᱢ ᱛᱮᱭ ᱟᱹᱜᱩᱭᱮᱫ ᱞᱮ ᱠᱟᱱᱟ ᱢᱮᱱᱛᱮ᱾ ᱟᱨ ᱚᱱᱟ ᱛᱮᱜᱮ ᱩᱱᱤ ᱫᱚ ᱛᱤᱨᱮ ᱨᱤᱯᱳᱨᱴ ᱮ ᱮᱢ ᱠᱮᱫᱟ, ᱯᱚᱡᱤᱴᱤᱵᱷ ᱨᱤᱯᱳᱨᱴ ᱮ ᱮᱢ ᱠᱮᱫᱟ᱾ ᱫᱩᱞᱟᱹᱲᱤᱭᱟᱹ ᱠᱚ, ᱟᱵᱚᱣᱟᱜ ᱡᱤᱭᱚᱱ ᱨᱮᱦᱚᱸ ᱱᱚᱝᱠᱟ ᱜᱮ ᱦᱩᱭᱩᱜ ᱡᱟᱹᱨᱩᱲ ᱠᱟᱱᱟ᱾ ᱚᱱᱟ ᱛᱮᱜᱮ ᱤᱥᱥᱚᱨ ᱵᱟᱵᱟ ᱫᱚ ᱩᱱᱤ ᱠᱟᱞᱮᱵ ᱮ ᱥᱟᱨᱦᱟᱣ ᱠᱮᱫᱮᱭᱟ᱾ ᱫᱚᱥᱟᱨᱟᱜ, ᱪᱮᱫᱟᱜ ᱤᱥᱥᱚᱨ ᱵᱟᱵᱟ ᱫᱚᱭ ᱥᱟᱨᱦᱟᱣ ᱠᱮᱫᱮᱭᱟ? ᱮᱱᱛᱮ ᱯᱟᱹᱦᱤᱞᱟᱜ ᱵᱚᱱ ᱧᱮᱞ ᱠᱮᱫᱟ, ᱩᱱᱤ ᱨᱮᱫᱚ ᱡᱩᱫᱟᱹ ᱡᱤᱣᱤ ᱛᱟᱦᱮᱸ ᱠᱟᱱᱟ, ᱢᱮᱛᱟᱜ ᱢᱮ ᱡᱩᱫᱟᱹ ᱦᱩᱫᱤᱥ ᱵᱤᱪᱟᱹᱨ ᱜᱮ ᱛᱟᱦᱮᱸ ᱠᱟᱱ ᱛᱟᱭᱟ, ᱮᱴᱟᱜ ᱦᱚᱲ ᱠᱷᱚᱱ ᱡᱩᱫᱟᱹ᱾ ᱫᱚᱥᱟᱨᱟᱜ ᱫᱚ ᱪᱮᱫ ᱛᱟᱦᱮᱸ ᱠᱟᱱᱟ ᱩᱱᱤ ᱨᱮᱫᱚ? ᱩᱱᱤ ᱨᱮᱫᱚ ᱚᱞ ᱠᱟᱱᱟ ᱚᱱᱟ 14ᱟᱜ ᱦᱟᱹᱴᱤᱧ 24 ᱠᱟᱹᱞᱤ ᱨᱮᱜᱮ ᱞᱟᱦᱟ ᱥᱮᱫ ᱚᱞ ᱠᱟᱱᱟ, ᱩᱱᱤ ᱫᱚ ᱯᱩᱨᱟᱹ ᱯᱩᱨᱤ ᱤᱥᱥᱚᱨᱮ ᱯᱟᱸᱡᱟ ᱠᱮᱫᱮᱭᱟ᱾ ᱦᱮᱸ, ᱯᱩᱨᱟᱹ ᱯᱩᱨᱤ, ᱦᱳᱞ ᱦᱟᱨᱴᱮᱰᱞᱤ ᱩᱱᱤ ᱫᱚ ᱤᱥᱥᱚᱨᱮ ᱯᱟᱸᱡᱟ ᱠᱮᱫᱮᱭᱟ᱾ ᱚᱸᱰᱮ ᱵᱚᱱ ᱯᱟᱲᱦᱟᱣ ᱠᱟᱱᱟ, ᱚᱞ ᱠᱟᱱᱟ, "ᱢᱮᱱᱠᱷᱟᱱ ᱤᱧ ᱨᱮᱱ ᱜᱩᱞᱟᱢ ᱠᱟᱞᱮᱵ, ᱚᱱᱮ ᱩᱱᱤ ᱩᱱᱠᱩ ᱠᱷᱚᱱ ᱡᱩᱫᱟᱹ ᱡᱤᱣᱤ ᱢᱮᱱᱟᱜ ᱛᱟᱭ ᱟᱨ ᱯᱩᱨᱟᱹ ᱯᱩᱨᱤ ᱤᱧᱮ ᱯᱟᱸᱡᱟ ᱟᱠᱟᱫᱤᱧ᱾" ᱫᱩᱞᱟᱹᱲᱤᱭᱟᱹ ᱠᱚ, ᱯᱩᱨᱟᱹ ᱯᱩᱨᱤ ᱤᱥᱥᱚᱨ ᱯᱟᱸᱡᱟ ᱦᱚᱲ ᱠᱚᱫᱚ ᱤᱥᱥᱚᱨ ᱵᱟᱵᱟᱭ ᱥᱟᱨᱦᱟᱣ ᱠᱚᱣᱟ᱾ ᱦᱮᱸ, ᱟᱫᱷᱟ ᱟᱫᱷᱟ ᱫᱚ ᱵᱟᱝ, ᱟᱫᱷᱟ ᱢᱚᱱ ᱛᱮᱫᱚ ᱵᱟᱝ, ᱯᱩᱨᱟᱹ ᱯᱩᱨᱤ ᱯᱟᱸᱡᱟ ᱨᱮᱭᱟᱜ ᱢᱚᱛᱞᱚᱵ ᱯᱩᱨᱟᱹ ᱢᱚᱱ ᱛᱮ, ᱨᱟᱹᱥᱠᱟᱹ ᱢᱚᱱ ᱛᱮ, ᱚᱱᱟ ᱨᱮᱭᱟᱜ ᱢᱚᱛᱞᱚᱵ ᱯᱩᱨᱟᱹ ᱵᱷᱚᱨᱥᱟ ᱠᱟᱛᱮ᱾ ᱠᱟᱞᱮᱵ ᱫᱚ ᱯᱩᱨᱟᱹ ᱯᱩᱨᱤ ᱤᱥᱥᱚᱨᱮ ᱯᱟᱸᱡᱟ ᱠᱮᱫᱮᱭᱟ᱾ ᱚᱱᱟ ᱨᱮᱭᱟᱜ ᱢᱚᱛᱞᱚᱵ ᱠᱟᱞᱮᱵ ᱫᱚ ᱯᱩᱨᱟᱹ ᱯᱩᱨᱤ ᱤᱥᱥᱚᱨᱟᱜ ᱦᱩᱠᱩᱢᱮ ᱵᱟᱛᱟᱣ ᱠᱮᱫᱟ᱾ ᱯᱩᱨᱟᱹ ᱯᱩᱨᱤ ᱤᱥᱥᱚᱨᱟᱜ ᱦᱩᱠᱩᱢᱮ ᱵᱟᱛᱟᱣ ᱠᱮᱫᱟ᱾ ᱟᱫᱷᱟ ᱦᱩᱠᱩᱢ ᱵᱟᱛᱟᱣ ᱫᱚ ᱵᱮᱦᱩᱠᱩᱢ ᱵᱟᱛᱟᱣ ᱵᱟᱨᱟᱠ ᱠᱟᱱ ᱜᱮᱭᱟ᱾ ᱛᱤᱱᱨᱮ ᱟᱵᱚᱣᱟᱜ ᱡᱤᱭᱚᱱ ᱨᱮ ᱥᱟᱱᱟᱢᱟᱜ ᱴᱷᱤᱠ ᱜᱮ ᱛᱟᱦᱮᱱᱟ, ᱛᱚᱵᱮ ᱦᱩᱠᱩᱢ ᱵᱟᱛᱟᱣ ᱟᱞᱜᱟ ᱧᱚᱜ ᱜᱮᱵᱚᱱ ᱵᱩᱡᱷᱟᱹᱣᱟ᱾ ᱢᱮᱱᱠᱷᱟᱱ ᱛᱤᱨᱮ ᱟᱵᱚᱣᱟᱜ ᱡᱤᱭᱚᱱ ᱨᱮ ᱢᱩᱥᱠᱤᱞᱟᱜ ᱠᱚ ᱦᱤᱡᱩᱜᱼᱟ, ᱯᱚᱨᱤᱥᱛᱷᱤᱛᱤ ᱡᱩᱫᱟᱹ ᱜᱮᱵᱚᱱ ᱧᱮᱞᱟ, ᱦᱩᱠᱩᱢ ᱵᱟᱛᱟᱣ ᱢᱩᱥᱠᱤᱞ ᱦᱩᱭᱩᱜ ᱠᱟᱱᱟ ᱚᱱᱠᱟᱱ ᱚᱠᱛᱮ ᱨᱮ᱾ ᱢᱮᱱᱠᱷᱟᱱ ᱠᱟᱞᱮᱵ ᱫᱚ ᱢᱩᱥᱠᱤᱞ ᱚᱠᱛᱮ ᱨᱮᱦᱚᱸ ᱤᱥᱚᱨᱟᱜ ᱦᱩᱠᱩᱢᱮ ᱵᱟᱛᱟᱣ ᱠᱮᱫᱟ᱾ ᱟᱨ ᱟᱵᱚ ᱫᱚᱵᱚᱱ ᱧᱮᱞᱮᱫ ᱠᱟᱱᱟ ᱡᱮ ᱛᱤᱨᱮ ᱨᱤᱯᱳᱨᱴ ᱠᱚ ᱮᱢ ᱠᱮᱫᱟ, ᱟᱨ ᱠᱟᱞᱮᱵᱟᱜ ᱟᱨ ᱡᱚᱦᱳᱥᱩᱣᱟᱜ ᱨᱤᱯᱳᱨᱴ ᱡᱩᱫᱟᱹ ᱜᱮ ᱛᱟᱦᱮᱸ ᱠᱟᱱᱟ᱾ ᱛᱚᱵᱮ ᱵᱷᱤᱲ ᱨᱮᱱ ᱦᱚᱲ ᱠᱚᱫᱚ, ᱜᱟᱫᱮᱞ ᱦᱚᱲ ᱠᱚᱫᱚ ᱱᱩᱠᱤᱱ ᱫᱷᱤᱨᱤ ᱛᱮ ᱛᱤᱧ ᱠᱤᱱ ᱠᱚ ᱦᱩᱫᱤᱥ ᱠᱮᱫᱟ᱾ ᱦᱮᱸ, ᱢᱮᱯᱮᱱ ᱮᱱᱟ, ᱢᱮᱱᱫᱟ ᱛᱤᱧ ᱠᱤᱱᱟ ᱵᱚᱱ᱾ ᱡᱩᱫᱤ ᱟᱵᱚ ᱫᱚᱵᱚᱱ ᱯᱟᱲᱦᱟᱣᱟ ᱱᱩᱢᱮᱨᱤ ᱯᱩᱛᱷᱤ 14 ᱦᱟᱹᱴᱤᱧ ᱟᱨ 10 ᱠᱟᱹᱞᱤ ᱨᱮ ᱚᱞ ᱠᱟᱱᱟ, ᱢᱮᱱᱠᱷᱟᱱ ᱩᱱᱠᱩ ᱫᱚ ᱡᱳᱥᱩᱣᱟ ᱟᱨ ᱠᱟᱞᱮᱵ ᱫᱷᱤᱨᱤ ᱛᱮ ᱛᱤᱧ ᱜᱚᱡ ᱠᱤᱱ ᱞᱟᱹᱜᱤᱫ ᱠᱚ ᱢᱮᱯᱮᱱ ᱮᱱᱟ᱾ ᱩᱱᱨᱮ ᱧᱟᱯᱟᱢᱚᱜ ᱛᱟᱢᱵᱩ ᱠᱷᱚᱱ ᱯᱨᱚᱵᱷᱩ ᱤᱥᱥᱚᱨᱟᱜ ᱴᱷᱚᱱᱚᱠ ᱫᱚ ᱥᱟᱱᱟᱢ ᱤᱥᱨᱟᱭᱮᱞ ᱦᱚᱯᱚᱱ ᱠᱚ ᱥᱟᱢᱟᱝ ᱨᱮ ᱥᱚᱫᱚᱨ ᱮᱱᱟ᱾ ᱧᱮᱞ ᱯᱮ, ᱱᱩᱠᱩ ᱦᱚᱲ ᱫᱚ ᱪᱮᱫᱟᱜ ᱡᱮ ᱱᱩᱠᱤᱱ ᱡᱩᱫᱟᱹ ᱜᱮᱠᱤᱱ ᱨᱚᱲᱮᱫ ᱠᱟᱱ ᱛᱟᱦᱮᱸᱜᱼᱟ, ᱚᱱᱟ ᱤᱭᱟᱹ ᱛᱮᱜᱮ ᱱᱩᱠᱤᱱ ᱛᱤᱧ ᱠᱤᱱ ᱠᱚ ᱦᱩᱫᱤᱥ ᱠᱮᱫᱟ᱾ ᱪᱮᱫᱟᱜ ᱡᱮ ᱢᱩᱥᱠᱤᱞᱟᱜ ᱧᱮᱞ ᱠᱟᱛᱮ ᱦᱚᱸ ᱱᱩᱠᱤᱱ ᱫᱚ ᱤᱥᱥᱚᱨᱟᱜ ᱦᱩᱠᱩᱢ ᱠᱤᱱ ᱵᱟᱛᱟᱣᱮᱫ ᱠᱟᱱ ᱛᱟᱦᱮᱸᱜᱼᱟ᱾ ᱚᱱᱟ ᱤᱭᱟᱹ ᱛᱮᱜᱮ ᱤᱥᱥᱚᱨ ᱵᱟᱵᱟ ᱱᱩᱭ ᱠᱟᱞᱮᱵ ᱫᱚᱭ ᱥᱟᱨᱦᱟᱣ ᱠᱮᱫᱮᱭᱟ᱾ ᱟᱨ ᱛᱚᱵᱮ ᱯᱩᱨᱟᱹᱯᱩᱨᱤ ᱯᱟᱸᱡᱟᱭ ᱨᱮᱭᱟᱜ ᱢᱚᱛᱞᱚᱵ ᱫᱚ ᱯᱩᱨᱟᱹᱯᱩᱨᱤ ᱦᱩᱠᱩᱢ ᱵᱟᱛᱟᱣ᱾ ᱫᱚᱥᱟᱨᱟᱜ ᱫᱚ ᱠᱟᱱᱟ ᱡᱮ ᱯᱩᱨᱟᱹᱯᱩᱨᱤ ᱯᱟᱸᱡᱟ ᱨᱮᱭᱟᱜ ᱢᱚᱛᱞᱚᱵ ᱫᱚ ᱢᱤᱫᱴᱮᱱ ᱟᱹᱴᱩᱴ ᱵᱤᱥᱣᱟᱥ ᱥᱮ ᱠᱟᱡᱟᱠ ᱯᱟᱹᱛᱭᱟᱹᱣ ᱵᱚᱱ ᱢᱮᱱ ᱫᱟᱲᱮᱭᱟᱜᱼᱟ᱾ ᱵᱟᱝ ᱨᱟᱹᱯᱩᱫᱚᱜ ᱵᱤᱥᱣᱟᱥ, ᱦᱮᱸ, ᱠᱟᱞᱮᱵ ᱨᱮᱫᱚ ᱛᱟᱦᱮᱸ ᱠᱟᱱᱟ ᱢᱤᱫᱴᱮᱱ ᱠᱟᱡᱟᱠ ᱯᱟᱹᱛᱭᱟᱹᱣ᱾ ᱚᱱᱮ ᱚᱠᱟᱴᱟᱜ ᱯᱟᱹᱛᱭᱟᱹᱣ ᱫᱚ ᱵᱟᱝ ᱨᱟᱹᱯᱩᱫᱚᱜ, ᱢᱩᱥᱠᱤᱞᱟᱜ ᱧᱮᱞ ᱛᱮᱦᱚᱸ ᱵᱟᱝ ᱨᱟᱹᱯᱩᱫᱚᱜ, ᱚᱱᱠᱟᱱ ᱯᱟᱹᱛᱭᱟᱹᱣ ᱱᱩᱭ ᱠᱟᱞᱮᱵ ᱨᱮᱫᱚ ᱛᱟᱦᱮᱸ ᱠᱟᱱᱟ᱾ ᱠᱟᱞᱮᱵ ᱨᱮᱫᱚ ᱪᱮᱫ ᱞᱮᱠᱟᱱ ᱯᱟᱹᱛᱭᱟᱹᱣ ᱛᱟᱦᱮᱸ ᱠᱟᱱᱟ? ᱪᱮᱫ ᱯᱟᱹᱛᱭᱟᱹᱣ ᱛᱟᱦᱮᱸ ᱠᱟᱱᱟ? ᱠᱟᱞᱮᱵ ᱫᱚ ᱱᱚᱣᱟᱭ ᱯᱟᱹᱛᱭᱟᱹᱜ ᱠᱟᱱ ᱛᱟᱦᱮᱸᱜᱼᱟ, ᱡᱩᱫᱤ ᱤᱥᱥᱚᱨ ᱵᱟᱵᱟ ᱟᱞᱮ ᱥᱟᱶᱛᱮ ᱢᱮᱱᱟᱭ ᱠᱷᱟᱱ, ᱡᱟᱦᱟᱸ ᱛᱤᱱᱟᱹᱜ ᱢᱩᱥᱠᱤᱞᱟᱜ ᱜᱮ ᱦᱤᱡᱩᱜ, ᱡᱟᱦᱟᱸ ᱛᱤᱱᱟᱹᱜ ᱜᱟᱲ ᱠᱟᱱ ᱜᱮ, ᱞᱟᱹᱴᱩ ᱞᱟᱹᱴᱩ ᱦᱚᱲ ᱜᱮ ᱪᱮᱫᱟᱜ ᱵᱟᱝ ᱠᱟᱱ ᱠᱚ, ᱟᱞᱮ ᱫᱚ ᱚᱱᱟ ᱞᱮ ᱡᱤᱛᱟᱹᱣ ᱫᱟᱲᱮᱭᱟᱜ ᱜᱮᱭᱟ᱾ ᱢᱮᱱᱠᱷᱟᱱ ᱮᱴᱟᱜ ᱠᱚᱫᱚ ᱚᱱᱟ ᱵᱟᱠᱚ ᱯᱟᱹᱛᱭᱟᱹᱣ ᱫᱟᱲᱮᱭᱟᱫᱟ᱾ ᱟᱨ ᱠᱟᱞᱮᱵ ᱫᱚ ᱱᱚᱣᱟᱭ ᱯᱟᱹᱛᱭᱟᱹᱜ ᱠᱟᱱ ᱛᱟᱦᱮᱸᱫ ᱤᱭᱟᱹ ᱛᱮᱜᱮ ᱩᱱᱤ ᱫᱚ ᱚᱱᱟ ᱠᱟᱛᱷᱟᱭ ᱟᱹᱰᱤ ᱦᱤᱢᱢᱚᱛ ᱥᱟᱞᱟᱜ ᱮ ᱨᱚᱲ ᱠᱮᱫᱟ᱾ ᱡᱩᱫᱤ ᱱᱩᱢᱮᱨᱤ ᱯᱩᱛᱷᱤ ᱟᱨ 14 ᱦᱟᱹᱴᱤᱧ 7 ᱠᱟᱹᱞᱤ ᱟᱨ 8 ᱠᱟᱹᱞᱤ ᱵᱚᱱ ᱯᱟᱲᱦᱟᱣ ᱞᱮᱠᱷᱟᱱ ᱮ ᱢᱮᱱᱫᱟ, ᱟᱨ ᱤᱥᱨᱟᱭᱮᱞ ᱦᱚᱯᱚᱱ ᱜᱚᱴᱟ ᱢᱟᱸᱰ ᱨᱮᱱ ᱠᱚᱠᱤᱱ ᱢᱮᱛᱟᱜ ᱠᱚᱣᱟ, ᱚᱱᱟ ᱪᱤᱭᱟᱹ ᱟᱹᱜᱩᱭ ᱞᱟᱹᱜᱤᱫ ᱞᱮ ᱫᱟᱬᱟ ᱟᱹᱪᱩᱨ ᱠᱮᱫ ᱫᱤᱥᱚᱢ ᱫᱚ ᱟᱹᱰᱤ ᱛᱮᱫ ᱵᱷᱟᱜᱮ ᱫᱤᱥᱚᱢ ᱠᱟᱱᱟ᱾ ᱯᱨᱚᱵᱷᱩ ᱟᱵᱚᱨᱮ ᱦᱟᱹᱥ ᱢᱮᱱᱟᱜ ᱛᱟᱭ ᱠᱷᱟᱱ, ᱮᱸᱰᱮᱠᱷᱟᱱ ᱚᱱᱟ ᱫᱤᱥᱚᱢ ᱛᱮᱭᱮ ᱤᱫᱤ ᱟᱫᱮᱨ ᱵᱚᱱ ᱜᱮᱭᱟ ᱟᱨ ᱚᱱᱟᱭ ᱮᱢᱟ ᱵᱚᱱ ᱜᱮᱭᱟ, ᱛᱚᱣᱟ ᱟᱨ ᱫᱩᱢᱩᱨ ᱨᱟᱥᱟ ᱟᱹᱛᱩᱜ ᱠᱟᱱ ᱫᱤᱥᱚᱢ ᱜᱮ᱾ ᱴᱷᱤᱠ, ᱱᱚᱣᱟ ᱫᱚ ᱱᱩᱠᱤᱱ ᱡᱚᱦᱳᱥᱩ ᱟᱨ ᱠᱟᱞᱮᱵ ᱠᱤᱱ ᱵᱟᱵᱚᱫ ᱛᱮ ᱠᱟᱱᱟ᱾ ᱱᱩᱠᱤᱱ ᱫᱚ ᱢᱤᱫᱴᱮᱱ ᱵᱟᱝ ᱨᱟᱹᱯᱩᱫᱚᱜ ᱯᱟᱹᱛᱭᱟᱹᱣ ᱟᱨ ᱵᱤᱥᱣᱟᱹᱥ ᱥᱟᱞᱟᱜ ᱱᱚᱣᱟ ᱠᱟᱛᱷᱟ ᱠᱤᱱ ᱨᱚᱲᱮᱫ ᱠᱟᱱᱟ᱾ ᱢᱮᱱᱠᱷᱟᱱ ᱮᱴᱟᱜ ᱠᱚᱫᱚ, ᱱᱩᱠᱩ ᱫᱚᱠᱚ ᱪᱤᱠᱟ ᱠᱮᱫᱟ? ᱱᱩᱠᱩᱣᱟᱜ ᱯᱟᱹᱛᱭᱟᱹᱣ ᱫᱚ ᱫᱤᱜᱫᱷᱟᱹ ᱨᱮ ᱵᱚᱫᱚᱞ ᱮᱱᱟ᱾ ᱤᱥᱥᱚᱨ ᱨᱮ ᱚᱱᱟ ᱵᱟᱝ ᱨᱟᱹᱯᱩᱫᱚᱜ ᱯᱟᱹᱛᱭᱟᱹᱣ ᱫᱚ ᱵᱟᱝ ᱛᱟᱦᱮᱸ ᱞᱮᱱ ᱛᱟᱠᱚᱣᱟ᱾ ᱩᱱᱠᱩ ᱫᱚ ᱤᱥᱥᱚᱨᱟᱜ ᱜᱚᱜᱼᱟᱜ ᱦᱚᱸᱠᱚ ᱦᱤᱲᱤᱧ ᱠᱮᱫᱟ᱾ ᱢᱮᱱᱠᱷᱟᱱ ᱱᱩᱭ ᱠᱟᱞᱮᱵ ᱟᱨ ᱡᱚᱦᱳᱥᱩ, ᱱᱩᱠᱤᱱ ᱫᱚ ᱤᱥᱥᱚᱨᱟᱜ ᱜᱚᱜᱼᱟᱜ ᱠᱤᱱ ᱫᱤᱥᱟᱹᱭᱮᱫ ᱠᱟᱱ ᱛᱟᱦᱮᱸ ᱜᱮᱭᱟ᱾ ᱤᱥᱥᱚᱨᱟᱜ ᱜᱚᱜᱼᱟᱜ ᱡᱩᱫᱤ ᱵᱚᱱ ᱯᱟᱲᱦᱟᱣ ᱞᱮᱠᱷᱟᱱ, ᱤᱥᱥᱚᱨ ᱵᱟᱵᱟ ᱫᱚ ᱤᱥᱨᱟᱭᱮᱞᱤ ᱦᱚᱲ ᱠᱚ ᱪᱮᱫ ᱮ ᱜᱚᱜ ᱟᱠᱟᱫ ᱠᱚᱣᱟ? ᱡᱩᱫᱤ ᱮᱠᱥᱚᱰᱟᱥ ᱯᱩᱛᱷᱤ 3 ᱦᱟᱹᱴᱤᱧ ᱟᱨ 17 ᱠᱟᱹᱞᱤ ᱵᱚᱱ ᱯᱟᱲᱦᱟᱣᱮᱫ ᱠᱷᱟᱱ, ᱢᱮᱱᱫᱟ, "ᱚᱱᱟ ᱤᱭᱟᱹᱛᱮᱧ ᱢᱮᱱᱮᱫᱟ, ᱢᱤᱥᱚᱨ ᱨᱮᱭᱟᱜ ᱥᱟᱱᱛᱟᱣ ᱠᱷᱚᱱᱤᱧ ᱩᱰᱩᱠ ᱤᱫᱤ ᱯᱮᱭᱟ, ᱟᱨ ᱠᱟᱱᱟᱱ ᱨᱮᱱ ᱠᱚ, ᱦᱤᱛᱛᱤ ᱨᱮᱱ ᱠᱚ, ᱟᱢᱚᱨᱤ ᱨᱮᱱ ᱠᱚ, ᱯᱷᱮᱨᱤᱥᱤ ᱨᱮᱱ ᱠᱚ, ᱟᱨ ᱦᱤᱵᱤ ᱨᱮᱱ ᱠᱚ, ᱟᱨ ᱡᱤᱵᱩᱥᱤ ᱨᱮᱱ ᱠᱚᱣᱟᱜ ᱫᱤᱥᱚᱢ ᱛᱮᱧ ᱤᱫᱤ ᱯᱮᱭᱟ᱾ ᱚᱸᱰᱮ ᱫᱚ ᱛᱚᱣᱟ, ᱫᱩᱢᱩᱨ ᱨᱟᱥᱟ ᱟᱨ ᱡᱟᱦᱟᱱ ᱪᱮᱫ ᱨᱮᱭᱟᱜ ᱨᱮᱸᱜᱮᱡ ᱜᱮ ᱵᱟᱹᱱᱩᱜᱼᱟ᱾" ᱦᱮᱸ? ᱢᱮᱛᱟᱜ ᱢᱮ, ᱛᱚᱣᱟ ᱫᱩᱢᱩᱨ ᱨᱟᱥᱟ ᱟᱹᱛᱩᱜ ᱫᱤᱥᱚᱢ ᱠᱟᱱᱟ ᱚᱱᱟ ᱫᱚ᱾ ᱛᱚᱵᱮ ᱱᱚᱣᱟ ᱜᱚᱜᱼᱟᱜ ᱤᱥᱥᱚᱨ ᱵᱟᱵᱟᱣᱟᱜ ᱫᱚ ᱮᱛᱚᱦᱚᱵ ᱠᱷᱚᱱ ᱛᱟᱦᱮᱸ ᱠᱟᱱᱟ᱾ ᱢᱮᱱᱠᱷᱟᱱ ᱩᱱᱠᱩ 10 ᱦᱚᱲ ᱠᱚᱫᱚ ᱱᱚᱣᱟ ᱫᱚᱠᱚ ᱪᱤᱠᱟ ᱠᱮᱫᱟ ᱠᱚ? ᱦᱤᱲᱤᱧ ᱠᱮᱫᱟ ᱠᱚ᱾ ᱡᱚᱦᱳᱥᱩ ᱟᱨ ᱠᱟᱞᱮᱵ ᱫᱚ ᱱᱚᱣᱟ ᱠᱤᱱ ᱫᱤᱥᱟᱹ ᱠᱮᱫᱟ᱾ ᱫᱤᱥᱟᱹ ᱪᱮᱫ? ᱩᱱᱠᱤᱱ ᱨᱮᱫᱚ ᱚᱱᱟ ᱢᱤᱫ ᱵᱟᱝ ᱨᱟᱹᱯᱩᱫᱚᱜ ᱵᱤᱥᱣᱟᱹᱥ ᱩᱱ ᱨᱮᱦᱚᱸ ᱛᱟᱦᱮᱸ ᱠᱟᱱ ᱜᱮᱭᱟ᱾ ᱯᱚᱨᱤᱥᱛᱷᱤᱛᱤ ᱡᱩᱫᱟᱹ ᱜᱮ ᱛᱟᱦᱮᱸ ᱠᱟᱱ ᱨᱮᱦᱚᱸ, ᱩᱱᱠᱤᱱ ᱫᱚ ᱚᱱᱟ ᱵᱤᱥᱣᱟᱹᱥ ᱥᱟᱞᱟᱜ ᱜᱮ ᱠᱤᱱ ᱛᱟᱲᱟᱢ ᱠᱮᱫᱟ ᱟᱨ ᱚᱱᱟ ᱠᱟᱛᱷᱟ ᱠᱤᱱ ᱨᱚᱲ ᱠᱮᱫᱟ᱾ ᱛᱤᱨᱮᱵᱚᱱ ᱢᱮᱱᱫᱟ ᱢᱤᱫᱴᱮᱱ ᱠᱟᱡᱟᱠ ᱯᱟᱹᱛᱭᱟᱹᱣ, ᱠᱟᱞᱮᱵ ᱨᱮᱫᱚ ᱠᱟᱡᱟᱠ ᱯᱟᱹᱛᱭᱟᱹᱣ ᱥᱮ ᱵᱟᱝ ᱨᱟᱹᱯᱩᱫᱚᱜ ᱵᱤᱥᱣᱟᱹᱥ ᱛᱟᱦᱮᱸ ᱠᱟᱱ ᱛᱟᱭᱟ᱾ ᱚᱱᱟ ᱨᱮᱭᱟᱜ ᱢᱚᱛᱞᱚᱵ ᱫᱚ ᱱᱚᱣᱟ ᱫᱚ ᱡᱟᱣᱜᱮ ᱢᱤᱫ ᱞᱮᱠᱟᱱ ᱛᱟᱦᱮᱱ ᱵᱤᱥᱣᱟᱹᱥ ᱠᱟᱱᱟ᱾ ᱥᱮᱵᱚᱱ ᱢᱮᱱᱟ ᱠᱟᱞᱮᱵ ᱨᱮᱫᱚ ᱡᱟᱣᱜᱮ ᱢᱤᱫ ᱞᱮᱠᱟᱱ ᱵᱤᱥᱣᱟᱹᱥ ᱛᱟᱦᱮᱸ ᱠᱟᱱ ᱛᱟᱭᱟ᱾ ᱚᱱᱟ ᱫᱚ ᱱᱚᱝᱠᱟ ᱫᱚ ᱵᱟᱝ ᱠᱟᱱᱟ ᱡᱮ ᱢᱤᱫ ᱜᱷᱟᱹᱲᱤ ᱞᱟᱹᱜᱤᱫ ᱩᱱᱤ ᱫᱚ ᱡᱳᱥ ᱦᱮᱡ ᱟᱫᱮᱭᱟ, ᱡᱳᱥ ᱛᱮ ᱨᱚᱲ ᱠᱮᱫᱟ, ᱵᱟᱝ᱾ ᱱᱚᱣᱟ ᱵᱟᱝ ᱨᱟᱹᱯᱩᱫᱚᱜ ᱵᱤᱥᱣᱟᱹᱥ ᱫᱚ ᱡᱤᱵᱚᱱ ᱵᱷᱚᱨ ᱨᱮᱭᱟᱜ ᱢᱤᱫᱴᱮᱱ ᱥᱚᱝᱠᱚᱞᱯ ᱠᱟᱱᱟ᱾ ᱟᱨ ᱵᱚᱱ ᱧᱮᱞᱮᱫ ᱠᱟᱱᱟ ᱤᱛᱤᱦᱟᱥ, ᱡᱩᱫᱤ ᱵᱟᱭᱵᱮᱞ ᱵᱚᱱ ᱯᱟᱲᱦᱟᱣᱟ, ᱠᱟᱞᱮᱵ ᱫᱚ ᱛᱟᱭᱚᱢ ᱛᱮᱦᱚᱸ ᱚᱱᱟ ᱵᱤᱥᱣᱟᱹᱥ ᱛᱟᱦᱮᱸ ᱠᱟᱱ ᱛᱟᱭ ᱜᱮᱭᱟ᱾ ᱦᱮᱸ, ᱡᱩᱫᱤ ᱟᱵᱚ ᱫᱚ ᱡᱳᱥᱩᱣᱟ ᱟᱨ ᱚᱱᱟ ᱨᱮᱭᱟᱜ 14 ᱦᱟᱹᱴᱤᱧ ᱟᱨ 10 ᱠᱟᱹᱞᱤ ᱟᱨ 11 ᱠᱟᱹᱞᱤ ᱵᱚᱱ ᱯᱟᱲᱦᱟᱣ ᱞᱮᱠᱷᱟᱱ ᱢᱮᱱᱫᱟ, ᱵᱩᱞᱩᱝ ᱫᱚᱨᱭᱟᱣ ᱨᱮ ᱛᱤᱱᱨᱮ ᱤᱥᱨᱟᱭᱮᱞ ᱠᱚ ᱫᱚᱠᱚ ᱟᱹᱪᱩᱨ ᱵᱟᱲᱟᱭ ᱠᱟᱱ ᱛᱟᱦᱮᱸ ᱠᱟᱱᱟ, ᱟᱨ ᱯᱨᱚᱵᱷᱩ ᱤᱥᱥᱚᱨ ᱫᱚ ᱢᱚᱥᱮ ᱱᱚᱣᱟ ᱠᱟᱛᱷᱟᱭ ᱢᱮᱛᱟᱫᱮ ᱛᱟᱦᱮᱸ ᱠᱟᱱᱟ, ᱟᱨ ᱩᱱ ᱠᱷᱚᱱ ᱩᱱᱤᱭᱟᱜ ᱜᱚᱜ ᱟᱜ ᱞᱮᱠᱟᱛᱮ ᱱᱤᱭᱟᱹ 45 ᱵᱚᱪᱷᱚᱨ ᱤᱧ ᱫᱚ ᱡᱤᱣᱮᱫ ᱮ ᱫᱚᱦᱚ ᱟᱠᱟᱫᱤᱧᱟᱹ, ᱟᱨ ᱱᱤᱛᱚᱜ ᱤᱧᱟᱹᱜ ᱩᱢᱮᱨ ᱫᱚ 85 ᱵᱚᱪᱷᱚᱨ ᱦᱩᱭ ᱟᱠᱟᱱ ᱛᱤᱧᱟᱹ᱾ ᱢᱚᱥᱮ ᱚᱠᱟ ᱦᱤᱞᱳᱜ ᱮ ᱠᱩᱞ ᱞᱤᱫᱤᱧ, ᱮᱱ ᱦᱤᱞᱳᱜ ᱞᱮᱠᱟ ᱛᱮᱦᱮᱧ ᱦᱟᱹᱵᱤᱡ ᱦᱚᱸ ᱫᱟᱲᱮ ᱜᱮ ᱢᱤᱱᱟᱹᱧᱟ, ᱟᱨ ᱱᱤᱛᱚᱜ ᱦᱚᱸ ᱞᱟᱹᱲᱦᱟᱹᱭ ᱪᱟᱞᱟᱜ ᱟᱨ ᱥᱟᱱᱟᱢ ᱠᱟᱹᱢᱤ ᱨᱮᱭᱟᱜ ᱫᱟᱲᱮ ᱢᱮᱱᱟᱜ ᱜᱮᱛᱤᱧᱟ᱾ ᱧᱮᱞ ᱢᱮ, 45 ᱵᱚᱪᱷᱚᱨ, 45 ᱵᱚᱪᱷᱚᱨ ᱵᱟᱫ ᱦᱚᱸ ᱱᱩᱭᱟᱜ ᱵᱤᱥᱣᱟᱹᱥ ᱫᱚ ᱵᱟᱝ ᱨᱟᱹᱯᱩᱫ ᱠᱟᱱ ᱛᱟᱭᱟ, ᱱᱩᱭᱟᱜ ᱵᱤᱥᱣᱟᱹᱥ ᱫᱚ ᱵᱟᱝ ᱪᱟᱵᱟ ᱟᱠᱟᱱ ᱛᱟᱭᱟ᱾ ᱱᱩᱭ ᱨᱮᱫᱚ ᱚᱱᱟ ᱵᱤᱱ ᱧᱮᱞᱚᱜ ᱟᱜ ᱡᱤᱱᱤᱥ ᱨᱮ ᱵᱤᱥᱣᱟᱹᱥ ᱛᱟᱦᱮᱸ ᱠᱟᱱ ᱛᱟᱭᱟ᱾ ᱢᱮᱛᱟᱜ ᱢᱮ, ᱤᱥᱥᱚᱨᱟᱜ ᱜᱚᱜ ᱟᱜ ᱠᱚ, ᱚᱠᱟ ᱫᱚ ᱢᱮᱫ ᱛᱮ ᱵᱟᱭ ᱧᱮᱞᱮᱫ ᱠᱟᱱ, ᱚᱱᱟ ᱫᱚ ᱡᱤᱣᱤ ᱛᱮᱭᱟᱜ ᱢᱮᱫ ᱛᱮ ᱩᱱᱤ ᱫᱚᱭ ᱧᱮᱞᱮᱫ ᱠᱟᱱ ᱛᱟᱦᱮᱸᱜᱼᱟ, ᱟᱨ ᱚᱱᱟᱨᱮ ᱩᱱᱤᱭᱟᱜ ᱵᱤᱥᱣᱟᱹᱥ ᱫᱚ ᱛᱟᱦᱮᱸ ᱠᱟᱱ ᱛᱟᱭᱟ᱾ ᱵᱤᱥᱣᱟᱹᱥᱤ ᱠᱚᱣᱟᱜ ᱡᱤᱭᱚᱱ ᱫᱚ ᱱᱚᱝᱠᱟ ᱜᱮ ᱦᱩᱭᱩᱜ ᱡᱟᱹᱨᱩᱲ ᱠᱟᱱᱟ᱾ ᱤᱥᱥᱚᱨ ᱨᱮᱱ ᱦᱚᱲ ᱠᱚᱣᱟᱜ ᱡᱤᱭᱚᱱ ᱫᱚ ᱱᱚᱝᱠᱟ ᱜᱮ ᱦᱩᱭᱩᱜ ᱡᱟᱹᱨᱩᱲ ᱠᱟᱱᱟ᱾ ᱫᱷᱟᱹᱨᱛᱤ ᱨᱮᱱ ᱦᱚᱲ ᱠᱚᱫᱚ ᱚᱠᱟᱴᱟᱜ ᱠᱚ ᱧᱮᱞ ᱧᱟᱢᱟ, ᱚᱱᱟ ᱨᱮᱜᱮ ᱠᱚ ᱯᱟᱹᱛᱭᱟᱹᱜᱼᱟ᱾ ᱢᱮᱱᱠᱷᱟᱱ ᱤᱥᱥᱚᱨ ᱨᱮᱱ ᱦᱚᱲ ᱫᱚ ᱚᱠᱟᱴᱟᱜ ᱵᱟᱝ ᱧᱮᱞᱚᱜ ᱠᱟᱱ, ᱚᱠᱟᱴᱟᱜ ᱫᱚ ᱤᱥᱥᱚᱨ ᱵᱟᱵᱟᱭ ᱜᱚᱜ ᱟᱠᱟᱣᱟᱫ ᱵᱚᱱ ᱟᱵᱚᱭᱟᱜ ᱥᱚᱥᱛᱚᱨ ᱨᱮ, ᱟᱵᱚ ᱫᱚ ᱚᱱᱟᱨᱮ ᱯᱟᱹᱛᱭᱟᱹᱜ ᱦᱚᱲ ᱠᱚ ᱠᱟᱱᱟ ᱵᱚᱱ, ᱦᱩᱭᱩᱜ ᱡᱟᱹᱨᱩᱲ ᱠᱟᱱ ᱛᱟᱵᱚᱱᱟ᱾ ᱤᱵᱨᱤ ᱠᱚᱣᱟᱜ ᱪᱤᱴᱷᱤ ᱟᱨ 11 ᱟᱜ ᱦᱟᱹᱴᱤᱧ ᱯᱟᱹᱦᱤᱞ ᱠᱟᱹᱞᱤ ᱨᱮ ᱵᱤᱥᱣᱟᱹᱥ ᱨᱮᱭᱟᱜ ᱯᱚᱨᱤᱵᱷᱟᱥᱟ ᱵᱟᱵᱚᱫ ᱛᱮ ᱚᱱᱠᱟ ᱜᱮ ᱚᱞ ᱟᱠᱟᱱᱟ᱾ ᱚᱸᱰᱮ ᱫᱚ ᱚᱞ ᱟᱠᱟᱱᱟ, ᱟᱨ ᱵᱤᱥᱣᱟᱹᱥ ᱫᱚ ᱟᱸᱥ ᱟᱠᱟᱱᱟᱜ ᱠᱚ ᱨᱮᱭᱟᱜ ᱠᱷᱟᱹᱴᱤ ᱛᱮ ᱠᱟᱱᱟ, ᱵᱟᱝ ᱧᱮᱞᱚᱜ ᱠᱟᱱ ᱠᱚ ᱨᱮᱭᱟᱜ ᱥᱟᱹᱵᱩᱛ ᱜᱮ᱾ ᱛᱚᱵᱮ ᱱᱚᱣᱟ ᱫᱚ ᱵᱤᱥᱣᱟᱹᱥ ᱨᱮᱭᱟᱜ ᱯᱚᱨᱤᱵᱷᱟᱥᱟ ᱵᱚᱱ ᱢᱮᱱ ᱫᱟᱲᱮᱭᱟᱜᱼᱟ᱾ ᱠᱟᱞᱮᱵᱟᱜ ᱡᱤᱭᱚᱱ ᱨᱮᱫᱚ ᱱᱚᱝᱠᱟ ᱜᱮ ᱛᱟᱦᱮᱸ ᱠᱟᱱᱟ᱾ ᱛᱚ ᱵᱟᱨᱭᱟ ᱠᱟᱛᱷᱟ ᱵᱚᱱ ᱧᱮᱞ ᱠᱮᱫᱟ ᱠᱟᱞᱮᱵ ᱵᱟᱵᱚᱫ ᱛᱮ᱾ ᱩᱱᱤ ᱫᱚ ᱡᱩᱫᱟᱹ ᱡᱤᱣᱤ ᱛᱟᱦᱮᱸ ᱠᱟᱱᱟ, ᱟᱨ ᱯᱩᱨᱟᱹᱯᱩᱨᱤ ᱤᱥᱥᱚᱨ ᱯᱟᱸᱡᱟ ᱦᱚᱲᱮ ᱛᱟᱦᱮᱸ ᱠᱟᱱᱟ᱾ ᱚᱱᱟᱛᱮ ᱤᱥᱥᱚᱨ ᱵᱟᱵᱟ ᱫᱚᱭ ᱥᱟᱨᱦᱟᱣ ᱠᱮᱫᱮᱭᱟ᱾ ᱪᱮᱫᱟᱜ ᱡᱮ ᱠᱟᱞᱮᱵ ᱫᱚ ᱡᱩᱫᱟᱹ ᱡᱤᱣᱤ ᱥᱟᱞᱟᱜ ᱮ ᱡᱤᱣᱮᱫᱚᱜ ᱠᱟᱱ ᱛᱟᱦᱮᱸᱜᱼᱟ᱾ ᱢᱮᱛᱟᱜ ᱢᱮ, ᱡᱩᱫᱟᱹ ᱞᱮᱠᱟᱱ ᱦᱚᱲᱮ ᱛᱟᱦᱮᱸ ᱠᱟᱱᱟ᱾ ᱯᱩᱨᱟᱹᱯᱩᱨᱤ ᱤᱥᱥᱚᱨᱮ ᱯᱟᱸᱡᱟ ᱠᱮᱫᱮᱭᱟ᱾ ᱚᱱᱟᱛᱮ ᱛᱮᱥᱟᱨᱟᱜ ᱠᱟᱛᱷᱟ ᱫᱚ ᱱᱚᱣᱟ ᱵᱚᱱ ᱧᱮᱞᱮᱫ ᱠᱟᱱᱟ, ᱩᱱᱤ ᱫᱚ ᱟᱹᱭᱫᱟᱹᱨᱤ ᱨᱮᱭᱟᱜ ᱜᱚᱜ ᱟᱜ ᱮ ᱧᱟᱢ ᱠᱮᱫᱟ᱾ ᱦᱮᱸ? ᱟᱵᱚ ᱫᱚ ᱚᱱᱟ 14 ᱦᱟᱹᱴᱤᱧ, ᱱᱩᱢᱮᱨᱤ 14 ᱦᱟᱹᱴᱤᱧ ᱟᱨ ᱚᱱᱟ ᱨᱮᱭᱟᱜ 24 ᱠᱟᱹᱞᱤ ᱨᱮᱭᱟᱜ ᱞᱟᱦᱟ ᱥᱮᱫ ᱵᱚᱱ ᱯᱟᱲᱦᱟᱣ ᱞᱮᱠᱷᱟᱱᱮ ᱢᱮᱱᱫᱟ, ᱩᱱᱤ ᱫᱚ ᱚᱱᱟ ᱫᱤᱥᱚᱢ ᱛᱮᱧ ᱤᱫᱤ ᱟᱫᱮᱨᱮᱭᱟ᱾ ᱚᱱᱮ ᱩᱱᱤ ᱚᱱᱟ ᱛᱮᱭᱮ ᱥᱮᱱ ᱞᱮᱱ, ᱟᱨ ᱩᱱᱤ ᱨᱮᱱ ᱵᱚᱸᱥ ᱫᱚ ᱚᱱᱟ ᱟᱹᱭᱫᱟᱹᱨᱤ ᱟᱠᱟᱣᱟᱱ ᱠᱚ ᱛᱟᱦᱮᱱᱟ᱾ ᱱᱚᱰᱮ ᱤᱥᱥᱚᱨᱟᱜ ᱜᱚᱜ ᱟᱜ ᱵᱚᱱ ᱧᱮᱞᱮᱫ ᱠᱟᱱᱟ᱾ ᱠᱟᱞᱮᱵ ᱫᱚ, ᱤᱥᱥᱚᱨ ᱵᱟᱵᱟ ᱫᱚ ᱠᱟᱞᱮᱵ ᱱᱚᱣᱟ ᱜᱚᱜ ᱟᱜ ᱮ ᱮᱢᱟᱣᱟᱭ ᱠᱟᱱᱟ᱾ ᱪᱮᱫᱟᱜ ᱡᱮ ᱩᱱᱤ ᱫᱚ ᱡᱩᱫᱟᱹ ᱡᱤᱣᱤ ᱛᱟᱦᱮᱸ ᱠᱟᱱᱟ᱾ ᱟᱨ ᱯᱩᱨᱟᱹ ᱢᱚᱱ ᱛᱮ ᱯᱩᱨᱟᱹᱯᱩᱨᱤ ᱤᱥᱥᱚᱨ ᱵᱟᱵᱟᱭ ᱯᱟᱸᱡᱟ ᱠᱮᱫᱮᱭᱟ᱾ ᱫᱩᱲᱤ ᱠᱚ, ᱡᱩᱫᱤ ᱟᱵᱚ ᱦᱚᱸ ᱤᱥᱥᱚᱨ ᱵᱟᱵᱟ ᱯᱩᱨᱟᱹᱯᱩᱨᱤ ᱵᱚᱱ ᱯᱟᱸᱡᱟᱭᱮᱭᱟ, ᱢᱤᱫᱴᱮᱱ ᱡᱩᱫᱟᱹ ᱡᱤᱣᱤ, ᱡᱩᱫᱟᱹ ᱦᱚᱲ ᱞᱮᱠᱟ ᱵᱚᱱ ᱡᱤᱣᱤᱫᱚᱜᱼᱟ, ᱛᱚᱵᱮ ᱠᱷᱟᱱ ᱟᱵᱚᱣᱟᱜ ᱡᱤᱭᱚᱱ ᱨᱮᱦᱚᱸ ᱤᱥᱥᱚᱨᱟᱜ ᱜᱚᱜ ᱟᱜ ᱠᱚᱵᱚᱱ ᱧᱮᱞ ᱫᱟᱲᱮᱭᱟᱜᱼᱟ᱾ ᱟᱵᱨᱟᱦᱟᱢᱟᱜ ᱡᱤᱭᱚᱱ ᱨᱮᱦᱚᱸ ᱤᱥᱥᱚᱨ ᱵᱟᱵᱟ ᱟᱭᱟᱜ ᱜᱚᱜ ᱟᱜ ᱠᱚᱭ ᱯᱩᱨᱟᱹ, ᱜᱚᱜ ᱟᱜ ᱛᱟᱦᱮᱸ ᱠᱟᱱᱟ, ᱩᱱᱤ ᱦᱚᱸ ᱚᱱᱠᱟ ᱜᱮ ᱯᱟᱹᱛᱭᱟᱹᱣ ᱮᱱᱟ ᱟᱨ ᱚᱱᱟ ᱜᱚᱜ ᱟᱜ ᱠᱚᱭ ᱧᱮᱞ ᱠᱮᱫᱟ᱾ ᱠᱟᱞᱮᱵᱟᱜ ᱡᱤᱭᱚᱱ ᱨᱮᱵᱚᱱ ᱧᱮᱞᱮᱫ ᱠᱟᱱᱟ, ᱤᱥᱥᱚᱨ ᱫᱚ ᱱᱚᱣᱟ ᱜᱚᱜ ᱟᱜ ᱮᱢᱟᱫᱮᱭᱟ᱾ ᱟᱨ ᱱᱚᱣᱟ ᱜᱚᱜ ᱟᱜ ᱫᱚ ᱚᱠᱟᱴᱟᱜ 14 ᱦᱟᱹᱴᱤᱧ, 24 ᱠᱟᱹᱞᱤ ᱨᱮ ᱢᱮᱱᱟᱜ, ᱢᱮᱛᱟᱜ ᱢᱮ ᱱᱩᱢᱮᱨᱤ ᱯᱩᱛᱷᱤ ᱨᱮ, ᱚᱱᱟ ᱜᱚᱜ ᱟᱜ ᱫᱚ ᱟᱭᱢᱟ ᱫᱷᱟᱣ ᱫᱚᱦᱲᱟᱣ ᱟᱠᱟᱱᱟ᱾ ᱚᱱᱟ ᱫᱚ ᱟᱭᱢᱟ ᱫᱷᱟᱣ ᱚᱱᱟ ᱫᱚ ᱫᱚᱦᱲᱟ ᱨᱩᱣᱟᱹᱲ ᱠᱟᱱᱟ᱾ ᱡᱩᱫᱤ ᱱᱩᱢᱮᱨᱤ ᱯᱩᱛᱷᱤ 30 ᱦᱟᱹᱴᱤᱧ ᱟᱨ 11 ᱠᱟᱹᱞᱤ, 32 ᱦᱟᱹᱴᱤᱧ ᱟᱨ 11 ᱠᱟᱹᱞᱤ ᱟᱨ 12 ᱠᱟᱹᱞᱤ ᱵᱚᱱ ᱯᱟᱲᱦᱟᱣ ᱞᱮᱠᱷᱟᱱ ᱢᱮᱱᱫᱟ, ᱚᱠᱟᱴᱟᱜ ᱫᱤᱥᱚᱢ ᱮᱢᱚᱜ ᱨᱮᱭᱟᱜ ᱠᱟᱛᱷᱟ ᱟᱵᱨᱟᱦᱟᱢ, ᱤᱥᱦᱟᱠ, ᱡᱟᱠᱚᱵ ᱴᱷᱮᱱ ᱠᱤᱨᱭᱟᱹ ᱠᱟᱛᱮᱧ ᱜᱚᱜ ᱞᱮᱱ, ᱚᱱᱟ ᱫᱤᱥᱚᱢ ᱫᱚ ᱢᱤᱥᱚᱨ ᱫᱤᱥᱚᱢ ᱠᱷᱚᱱ ᱩᱰᱩᱠ ᱦᱮᱡ ᱟᱠᱟᱱ 20 ᱥᱮ ᱚᱱᱟ ᱠᱷᱚᱱ ᱰᱷᱮᱨ ᱩᱢᱮᱨ ᱨᱮᱱ ᱚᱠᱚᱭ ᱦᱚᱸ ᱵᱟᱠᱚ ᱧᱮᱞᱟ᱾ ᱮᱱᱛᱮ ᱩᱱᱠᱩ ᱫᱚ ᱤᱧᱟᱹᱜ ᱠᱟᱛᱷᱟ ᱯᱩᱨᱟᱹ ᱛᱮ ᱵᱟᱠᱚ ᱢᱟᱱᱟᱣ ᱞᱮᱫᱟ᱾ ᱮᱠᱮᱱ ᱠᱮᱱᱤᱥᱤ ᱡᱮᱯᱷᱩᱱ ᱨᱮᱱ ᱦᱚᱯᱚᱱ ᱠᱟᱞᱮᱵ ᱟᱨ ᱱᱩᱱ ᱨᱮᱱ ᱦᱚᱯᱚᱱ ᱡᱳᱥᱩᱣᱟᱹ ᱫᱚ ᱚᱱᱟ ᱫᱤᱥᱚᱢ ᱠᱤᱱ ᱧᱮᱞᱟ᱾ ᱮᱱᱛᱮ ᱩᱱᱠᱤᱱ ᱫᱚ ᱤᱧᱟᱹᱜ ᱠᱟᱛᱷᱟ ᱯᱩᱨᱟᱹ ᱛᱮᱠᱤᱱ ᱢᱟᱱᱟᱣ ᱟᱠᱟᱫᱟ᱾ ᱧᱮᱞ ᱯᱮ, ᱱᱚᱣᱟ ᱜᱚᱜ ᱫᱚ ᱱᱚᱰᱮ ᱫᱚᱦᱲᱟᱣ ᱠᱟᱱᱟ ᱡᱮ ᱱᱩᱠᱤᱱ ᱫᱚ ᱠᱤᱱ ᱧᱮᱞᱟ ᱚᱱᱟ ᱫᱤᱥᱚᱢ᱾ ᱰᱤᱴᱨᱳᱱᱚᱢᱤ ᱯᱩᱛᱷᱤ ᱟᱨ ᱚᱱᱟ ᱨᱮᱭᱟᱜ ᱯᱟᱹᱦᱤᱞ ᱦᱟᱹᱴᱤᱧ ᱟᱨ 36 ᱠᱟᱹᱞᱤ ᱨᱮᱦᱚᱸ ᱱᱚᱣᱟ ᱜᱚᱜ ᱫᱚ ᱫᱚᱦᱲᱟᱣ ᱠᱟᱱᱟ᱾ ᱚᱸᱰᱮ ᱚᱞ ᱠᱟᱱᱟ, ᱡᱤᱯᱷᱩᱱᱤ ᱦᱚᱯᱚᱱ ᱟᱨ ᱠᱟᱞᱮᱵ ᱪᱷᱟᱰᱟ ᱚᱱᱮ ᱩᱱᱤ ᱚᱱᱟᱭ ᱧᱮᱞ ᱞᱮᱫ, ᱯᱩᱨᱟᱹᱯᱩᱨᱤ ᱯᱨᱚᱵᱷᱩᱭᱮ ᱯᱟᱸᱡᱟ ᱠᱮᱫᱮ ᱤᱭᱟᱹᱛᱮ ᱚᱱᱟ ᱚᱱᱮᱭᱮ ᱞᱮᱵᱮᱫ ᱠᱮᱫ ᱫᱤᱥᱚᱢ ᱫᱚ ᱩᱱᱤ ᱟᱨ ᱩᱱᱤ ᱨᱮᱱ ᱦᱚᱯᱚᱱ ᱠᱚᱜᱮᱧ ᱮᱢᱟ ᱠᱚᱣᱟ᱾ ᱴᱷᱤᱠ ᱱᱚᱰᱮ ᱦᱚᱸ ᱚᱱᱟ ᱜᱚᱜ ᱫᱚᱦᱲᱟᱭᱮᱱᱟ᱾ ᱚᱱᱠᱟᱜᱮ ᱡᱚᱥᱩᱣᱟᱹ 14 ᱦᱟᱹᱴᱤᱧ ᱟᱨ 8 ᱠᱟᱹᱞᱤ ᱟᱨ 9 ᱠᱟᱹᱞᱤ ᱨᱮᱦᱚᱸ ᱚᱸᱰᱮ ᱫᱚᱦᱲᱟᱣ ᱠᱟᱱᱟ᱾ ᱚᱸᱰᱮ ᱫᱚ ᱚᱞ ᱠᱟᱱᱟ, ᱢᱮᱱᱠᱷᱟᱱ ᱚᱠᱚᱭ ᱵᱚᱭᱦᱟ ᱠᱚ ᱤᱧ ᱥᱟᱶ ᱛᱮᱠᱚ ᱥᱮᱱ ᱞᱮᱱ, ᱩᱱᱠᱩ ᱫᱚ ᱦᱚᱲ ᱠᱚᱠᱚ ᱟᱸᱥ ᱪᱷᱩᱴᱟᱹᱣ ᱞᱮᱫ ᱠᱚᱣᱟ, ᱢᱮᱱᱠᱷᱟᱱ ᱤᱧ ᱫᱚ ᱤᱧ ᱨᱮᱱ ᱯᱨᱚᱵᱷᱩ ᱤᱥᱥᱚᱨᱟᱜ ᱠᱟᱛᱷᱟ ᱯᱩᱨᱟᱹ ᱛᱮᱧ ᱢᱟᱱᱟᱣ ᱟᱹᱜᱩ ᱟᱠᱟᱫᱟ᱾ ᱚᱱᱟ ᱤᱭᱟᱹᱛᱮ ᱢᱚᱥᱮ ᱮᱱ ᱦᱤᱞᱳᱜ ᱤᱧ ᱴᱷᱮᱱ ᱚᱠᱟᱭ ᱜᱚᱜ ᱞᱮᱫ ᱛᱟᱦᱮᱸ ᱠᱟᱱ, ᱟᱢ ᱚᱠᱟᱴᱟᱜ ᱡᱟᱭᱜᱟᱢ ᱧᱮᱞ ᱟᱹᱜᱩ ᱟᱠᱟᱫ, ᱚᱱᱟ ᱫᱚ ᱡᱟᱭᱡᱩᱜᱽ ᱞᱟᱹᱜᱤᱫ ᱟᱢ ᱟᱨ ᱟᱢᱨᱮᱱ ᱵᱚᱸᱥ ᱨᱮᱱ ᱠᱚᱣᱟᱜ ᱥᱚᱢᱯᱚᱛᱛᱤ ᱞᱮᱠᱟᱜᱮ ᱛᱟᱦᱮᱱᱟ᱾ ᱮᱱᱛᱮ ᱟᱢ ᱫᱚ ᱤᱧ ᱨᱮᱱ ᱯᱨᱚᱵᱷᱩ ᱤᱥᱥᱚᱨᱟᱜ ᱠᱟᱛᱷᱟ ᱯᱩᱨᱟᱹᱣ ᱛᱮᱢ ᱢᱟᱱᱟᱣ ᱟᱹᱜᱩ ᱟᱠᱟᱫᱟ᱾ ᱠᱟᱞᱮᱵ ᱱᱚᱣᱟ ᱫᱚ ᱡᱚᱥᱩᱣᱟᱭ ᱢᱮᱛᱟᱣᱟᱭ ᱠᱟᱱᱟ᱾ ᱟᱨ ᱢᱤᱫᱴᱮᱡ ᱠᱟᱹᱞᱤ ᱵᱚᱱ ᱯᱟᱲᱦᱟᱣᱟ, ᱡᱚᱥᱩᱣᱟ 14 ᱦᱟᱹᱴᱤᱧ ᱟᱨ 14 ᱠᱟᱹᱞᱤ᱾ ᱟᱨ ᱮᱱ ᱦᱤᱞᱳᱜ ᱠᱷᱚᱱ ᱦᱮᱵᱨᱳᱱ ᱫᱚ ᱠᱮᱱᱤᱥᱤ ᱨᱮᱱ ᱡᱮᱯᱷᱩᱱ ᱦᱚᱯᱚᱱᱟᱜ ᱠᱟᱞᱮᱵᱟᱜ ᱟᱹᱭᱫᱟᱹᱨᱤ ᱢᱮᱱᱟᱜᱼᱟ, ᱠᱟᱞᱮᱵᱟᱜ ᱟᱹᱭᱫᱟᱹᱨᱤ ᱢᱮᱱᱟᱜᱼᱟ᱾ ᱮᱱᱛᱮ ᱩᱱᱤ ᱫᱚ ᱤᱥᱨᱟᱭᱮᱞ ᱨᱮᱱ ᱯᱨᱚᱵᱷᱩ ᱤᱥᱥᱚᱨᱟᱜ ᱠᱟᱛᱷᱟ ᱯᱩᱨᱟᱹ ᱛᱮᱭᱮ ᱢᱟᱱᱟᱣ ᱞᱮᱫᱟ᱾ ᱧᱮᱞ ᱯᱮ, ᱠᱟᱞᱮᱵ ᱫᱚ ᱚᱱᱟ ᱟᱹᱭᱫᱟᱹᱨᱤ ᱧᱟᱢ ᱦᱚᱸᱭ ᱧᱟᱢ ᱠᱮᱫᱟ᱾ ᱚᱠᱟ ᱜᱚᱜ ᱤᱥᱥᱚᱨ ᱵᱟᱵᱟᱭ ᱮᱢᱟᱣᱫᱮ ᱛᱟᱦᱮᱱ, ᱚᱱᱟ ᱫᱚ ᱡᱚᱥᱩᱣᱟ ᱯᱩᱛᱷᱤ ᱨᱮ ᱟᱵᱚ ᱫᱚᱵᱚᱱ ᱧᱮᱞᱮᱫ ᱠᱟᱱᱟ, ᱡᱚᱥᱩᱣᱟ ᱦᱚᱛᱮ ᱛᱮ ᱚᱱᱟ ᱟᱹᱭᱫᱟᱹᱨᱤ ᱚᱱᱟ ᱫᱚᱭ ᱧᱟᱢ ᱠᱮᱫᱟ᱾ ᱟᱨ ᱩᱱᱤ ᱨᱮᱱ ᱵᱚᱸᱥ ᱠᱚᱦᱚᱸ ᱚᱱᱟ ᱠᱚ ᱟᱹᱭᱫᱟᱹᱨᱤ ᱠᱮᱫᱟ᱾ ᱫᱩᱲᱤ ᱠᱚ, ᱛᱮᱦᱮᱧ ᱟᱵᱚ ᱫᱚ ᱱᱚᱣᱟ ᱠᱟᱛᱷᱟ ᱵᱚᱱ ᱟᱸᱡᱚᱢᱮᱫ ᱠᱟᱱᱟ, ᱟᱵᱚ ᱦᱚᱸ ᱡᱩᱫᱤ ᱠᱟᱞᱮᱵ ᱞᱮᱠᱟ ᱤᱥᱥᱚᱨ ᱵᱚᱱ ᱯᱟᱸᱡᱟᱭᱮᱭᱟ, ᱠᱟᱞᱮᱵ ᱞᱮᱠᱟ ᱡᱩᱫᱟᱹ ᱡᱤᱣ ᱟᱵᱚᱨᱮ ᱛᱟᱦᱮᱱᱟ᱾ ᱠᱟᱞᱮᱵ ᱞᱮᱠᱟ ᱯᱩᱨᱟᱹ ᱯᱩᱨᱤ ᱤᱥᱥᱚᱨ ᱵᱚᱱ ᱯᱟᱸᱡᱟᱭᱮᱭᱟ᱾ ᱛᱚᱵᱮ ᱢᱚᱡᱟᱜ ᱜᱚᱜᱼᱟᱜ ᱠᱟᱫᱟ ᱤᱥᱥᱚᱨᱟᱜ ᱠᱟᱛᱷᱟ ᱨᱮ ᱢᱮᱱᱟᱜ ᱟᱵᱚ ᱞᱟᱹᱜᱤᱫ, ᱚᱱᱟ ᱠᱷᱟᱹᱴᱤ ᱜᱮ ᱟᱵᱚ ᱫᱚᱵᱚᱱ ᱪᱤᱠᱟᱹᱭᱟᱵᱚᱱ? ᱟᱵᱚ ᱵᱚᱱ ᱧᱟᱢᱟ᱾ ᱛᱮᱦᱮᱧ ᱦᱚᱸ ᱤᱥᱥᱚᱨ ᱵᱟᱵᱟ ᱫᱚ ᱚᱱᱠᱟᱱ ᱦᱚᱲ ᱠᱚ, ᱚᱱᱠᱟᱱ ᱵᱚᱭᱦᱟ, ᱚᱱᱠᱟᱱ ᱢᱤᱥᱨᱟ ᱠᱚᱭ ᱥᱮᱸᱫᱽᱨᱟ ᱠᱟᱱᱟ, ᱚᱠᱚᱭ ᱫᱚ ᱠᱟᱞᱮᱵ ᱞᱮᱠᱟ ᱥᱟᱦᱟᱥ ᱠᱚ ᱩᱫᱩᱜ ᱟᱨ ᱡᱩᱫᱟᱹ ᱡᱤᱣ ᱟᱨ ᱯᱩᱨᱟᱹᱯᱩᱨᱤ ᱛᱮ ᱤᱥᱥᱚᱨ ᱠᱚ ᱯᱟᱸᱡᱟᱭ᱾ ᱩᱱᱠᱩ ᱨᱮ ᱫᱷᱟᱹᱨᱛᱤ ᱨᱮᱭᱟᱜ ᱡᱤᱱᱤᱥ ᱨᱮ ᱥᱮ ᱫᱷᱟᱹᱨᱛᱤ ᱨᱮᱭᱟᱜ ᱵᱚᱛᱚᱨ ᱟᱨ ᱪᱤᱱᱛᱟᱹ ᱥᱮ ᱫᱤᱜᱫᱷᱟᱹ ᱵᱟᱝ ᱛᱟᱦᱮᱱ, ᱵᱤᱪᱠᱚᱢ ᱵᱟᱝ ᱨᱟᱹᱯᱩᱫᱚᱜ ᱵᱤᱥᱣᱟᱹᱥ ᱥᱟᱞᱟᱜ ᱩᱱᱤ ᱠᱚ ᱯᱟᱸᱡᱟᱭ᱾ ᱚᱱᱠᱟᱱ ᱦᱚᱲ ᱛᱮᱦᱮᱧ ᱤᱥᱥᱚᱨ ᱵᱟᱵᱟᱭ ᱧᱮᱧᱮᱞ ᱠᱟᱱᱟ᱾ ᱟᱵᱚᱣᱟᱜ ᱡᱤᱭᱚᱱ ᱨᱮ ᱦᱩᱭ ᱫᱟᱲᱮᱭᱟᱜᱼᱟ, ᱚᱱᱠᱟᱱᱟᱜ ᱢᱩᱥᱠᱤᱞ ᱠᱚ ᱟᱵᱚ ᱦᱚᱸᱵᱚᱱ ᱧᱮᱞ ᱫᱟᱲᱮᱭᱟᱜᱼᱟ, ᱡᱮᱞᱮᱠᱟ ᱯᱚᱭᱥᱟ ᱨᱮᱭᱟᱜ ᱚᱠᱩᱞᱟᱹᱱ ᱟᱨ ᱟᱭᱢᱟ ᱞᱮᱠᱟᱱᱟᱜ ᱜᱷᱟᱨᱚᱸᱡᱽ ᱨᱮᱭᱟᱜ ᱢᱩᱥᱠᱤᱞᱟᱜ ᱠᱚ ᱟᱨ ᱟᱭᱢᱟ ᱞᱮᱠᱟᱱ ᱟᱵᱚᱣᱟᱜ ᱡᱤᱭᱚᱱ ᱨᱮᱭᱟᱜ ᱚᱥᱚᱯᱷᱚᱞᱛᱟ ᱠᱚ, ᱚᱱᱟ ᱦᱚᱸ ᱢᱤᱫᱴᱮᱱ ᱵᱩᱨᱩ ᱞᱮᱠᱟᱱ ᱥᱚᱢᱚᱥᱭᱟ, ᱥᱮᱵᱚᱱ ᱢᱮᱱᱟ ᱩᱱᱠᱩ ᱨᱟᱠᱥᱚᱥ ᱞᱮᱠᱟᱱ ᱯᱚᱨᱤᱥᱛᱷᱤᱛᱤ ᱞᱮᱠᱟ ᱦᱩᱭ ᱫᱟᱲᱮᱭᱟᱜᱼᱟ᱾ ᱢᱮᱱᱠᱷᱟᱱ ᱚᱱᱠᱟᱱ ᱚᱠᱛᱮ ᱨᱮᱦᱚᱸ ᱠᱟᱞᱮᱵ ᱞᱮᱠᱟ ᱟᱵᱚ ᱫᱚ ᱡᱩᱫᱟᱹ ᱡᱤᱣ ᱥᱟᱞᱟᱜ ᱯᱩᱨᱟᱹᱯᱩᱨᱤ ᱛᱮ ᱤᱥᱥᱚᱨ ᱯᱟᱸᱡᱟᱭ ᱛᱩᱞᱩᱡ ᱵᱟᱝ ᱨᱟᱹᱯᱩᱫᱚᱜ ᱵᱤᱥᱣᱟᱹᱥ ᱟᱨ ᱯᱩᱨᱟᱹᱯᱩᱨᱤ ᱤᱥᱥᱚᱨᱟᱜ ᱦᱩᱠᱩᱢ ᱵᱟᱛᱟᱣ ᱦᱚᱲ ᱦᱩᱭᱩᱜ ᱡᱟᱹᱨᱩᱲ ᱠᱟᱱ ᱛᱟᱵᱚᱱᱟ᱾ ᱡᱩᱫᱤ ᱵᱚᱱ ᱚᱱᱠᱟ ᱞᱮᱠᱷᱟᱱ, ᱛᱚᱵᱮ ᱤᱥᱥᱚᱨᱟᱜ ᱜᱚᱜᱼᱟᱜ ᱠᱚ ᱟᱵᱚ ᱦᱚᱸ ᱟᱵᱚᱣᱟᱜ ᱡᱤᱭᱚᱱ ᱨᱮ ᱵᱚᱱ ᱧᱮᱞ ᱫᱟᱲᱮᱭᱟᱜᱼᱟ᱾ ᱫᱤᱫᱤ ᱠᱚ, ᱟᱵᱚᱣᱟᱜ ᱫᱚᱥᱟ ᱪᱮᱫ ᱞᱮᱠᱟ ᱢᱮᱱᱟᱜᱼᱟ? ᱪᱮᱫ ᱠᱟᱞᱮᱵ ᱞᱮᱠᱟ ᱤᱥᱥᱚᱨ ᱵᱚᱱ ᱯᱟᱸᱡᱟᱭᱮᱫᱮ ᱠᱟᱱ ᱜᱮᱭᱟ? ᱪᱮᱫ ᱠᱟᱞᱮᱵ ᱞᱮᱠᱟ ᱤᱥᱥᱚᱨ ᱵᱟᱵᱟ ᱟᱢᱮᱢ ᱯᱟᱸᱡᱟᱭᱮᱫᱮ ᱠᱟᱱ ᱜᱮᱭᱟ ᱥᱮ ᱵᱟᱝ? ᱡᱩᱫᱤ ᱵᱟᱝ ᱠᱷᱟᱱ, ᱛᱮᱦᱮᱧ ᱠᱷᱚᱱ ᱫᱮᱞᱟ ᱟᱵᱚ ᱫᱚ ᱠᱟᱞᱮᱵ ᱞᱮᱠᱟ ᱤᱥᱥᱚᱨ ᱯᱟᱸᱡᱟ ᱦᱚᱲ ᱵᱚᱱ ᱦᱩᱭᱩᱜ ᱢᱟ᱾ ᱤᱥᱥᱚᱨ ᱵᱟᱵᱟ ᱟᱯᱮ ᱡᱚᱛᱚ ᱠᱚᱭ ᱵᱷᱚᱨ ᱯᱮ ᱢᱟ᱾ ᱫᱮᱞᱟ ᱵᱚᱱ ᱠᱚᱭᱟ᱾ ᱥᱮᱨᱢᱟ ᱨᱮᱱ ᱡᱤᱣᱮᱫ ᱤᱥᱥᱚᱨ ᱵᱟᱵᱟ, ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱛᱮᱦᱮᱧᱟᱜ ᱢᱚᱡᱽ ᱫᱤᱱ ᱧᱩᱛᱩᱢ ᱛᱮ᱾ ᱟᱢᱟᱜ ᱠᱟᱛᱷᱟ ᱠᱷᱚᱱ ᱜᱟᱞᱢᱟᱨᱟᱜ ᱨᱮᱢ ᱵᱷᱚᱨᱟᱜ ᱞᱮᱭᱟ ᱯᱨᱚᱵᱷᱩ, ᱟᱸᱡᱚᱢ ᱨᱮᱢ ᱜᱚᱲᱚᱣᱟᱜ ᱞᱮᱭᱟ ᱯᱨᱚᱵᱷᱩ᱾ ᱠᱚᱭᱮᱜ ᱠᱟᱱᱟᱞᱮ ᱯᱨᱚᱵᱷᱩ, ᱟᱞᱮ ᱡᱚᱛᱚ ᱠᱚ ᱥᱟᱶᱛᱮ ᱦᱩᱭᱩᱜ ᱢᱮ᱾ ᱟᱨ ᱪᱮᱫ ᱞᱮᱠᱟ ᱟᱞᱮ ᱫᱚ ᱠᱟᱞᱮᱵᱟᱜ ᱡᱤᱭᱚᱱ ᱠᱷᱚᱱ ᱠᱟᱛᱷᱟ ᱞᱮ ᱪᱮᱫ ᱠᱮᱫᱟ, ᱟᱸᱡᱚᱢ ᱠᱮᱫᱟ, ᱚᱱᱠᱟ ᱜᱮ ᱯᱨᱚᱵᱷᱩ ᱟᱞᱮᱭᱟᱜ ᱡᱤᱭᱚᱱ ᱨᱮ ᱠᱟᱹᱢᱤ ᱢᱮ, ᱡᱮᱢᱚᱱ ᱠᱟᱞᱮᱵ ᱞᱮᱠᱟ ᱟᱢ ᱯᱟᱸᱡᱟ ᱦᱚᱲ ᱞᱮ ᱦᱩᱭᱩᱜ᱾ ᱠᱟᱞᱮᱵ ᱞᱮᱠᱟ ᱯᱨᱚᱵᱷᱩ ᱡᱩᱫᱟᱹ ᱡᱤᱣ ᱥᱟᱞᱟᱜ ᱯᱩᱨᱟᱹᱯᱩᱨᱤ ᱟᱢ ᱯᱟᱸᱡᱟ ᱢᱮ ᱛᱩᱞᱩᱡ ᱟᱞᱮ ᱫᱚ ᱚᱱᱟ ᱟᱹᱭᱫᱟᱹᱨᱤ ᱠᱚᱞᱮ ᱦᱟᱢᱮᱴ ᱫᱟᱲᱮᱭᱟᱜ᱾ ᱮ ᱯᱨᱚᱵᱷᱩ, ᱢᱤᱫ ᱟᱸᱡᱚᱢ ᱠᱟᱱ ᱠᱚ ᱠᱟᱹᱴᱤᱡ ᱞᱟᱹᱴᱩ ᱥᱟᱱᱟᱢ ᱠᱚ ᱵᱷᱚᱨ ᱠᱚᱢᱮ᱾ ᱟᱞᱮᱭᱟᱜ ᱡᱤᱭᱚᱱ ᱨᱮ ᱟᱭᱢᱟ ᱞᱮᱠᱟᱱ ᱢᱩᱥᱠᱤᱞᱟᱜ ᱦᱤᱡᱩᱜ ᱜᱮᱭᱟ, ᱢᱮᱱᱠᱷᱟᱱ ᱚᱱᱠᱟᱱ ᱚᱠᱛᱮ ᱨᱮ ᱢᱤᱫᱴᱮᱱ ᱥᱟᱠᱟᱨᱟᱛᱢᱚᱠ ᱥᱮ ᱯᱚᱡᱤᱴᱤᱵᱷ ᱛᱷᱤᱝᱠᱤᱝ ᱥᱟᱞᱟᱜ, ᱮᱴᱤᱪᱩᱰ ᱥᱟᱞᱟᱜ ᱟᱞᱮ ᱫᱚ ᱡᱤᱵᱚᱱ ᱠᱷᱮᱢᱟᱣ ᱨᱮ ᱜᱚᱲᱚ ᱟᱞᱮ ᱢᱮ᱾ ᱵᱟᱝ ᱨᱟᱹᱯᱩᱫᱚᱜ ᱵᱤᱥᱣᱟᱹᱥ ᱥᱟᱞᱟᱜ ᱟᱞᱮ ᱫᱚ ᱡᱤᱣᱤᱫᱚᱜ ᱨᱮ ᱜᱚᱲᱚ ᱟᱞᱮ ᱢᱮ ᱯᱨᱚᱵᱷᱩ, ᱡᱮᱢᱚᱱ ᱟᱞᱮ ᱚᱠᱟᱢ ᱜᱚᱜ ᱠᱟᱣᱟᱫ ᱞᱮ ᱢᱚᱡᱽ ᱵᱷᱚᱨ ᱠᱚ ᱮᱢᱟ ᱞᱮ ᱞᱟᱹᱜᱤᱫ, ᱚᱱᱟ ᱞᱮ ᱟᱹᱭᱫᱟᱹᱨᱤ ᱡᱚᱝ᱾ ᱮ ᱵᱟᱵᱟ, ᱟᱹᱰᱤ ᱟᱹᱰᱤ ᱥᱟᱨᱦᱟᱣ, ᱛᱮᱦᱮᱧ ᱟᱞᱮ ᱥᱟᱶᱛᱮᱢ ᱦᱩᱭᱱᱟ᱾ ᱡᱚᱛᱚ ᱟᱢᱟᱜ ᱛᱤᱨᱮᱞᱮ ᱡᱚᱢᱟ ᱠᱮᱫᱟ᱾ ᱱᱤᱭᱟᱹ ᱦᱩᱰᱤᱧ ᱨᱮ ᱠᱚᱭ ᱡᱚᱝ ᱵᱟᱵᱟ ᱪᱮᱫ ᱡᱤᱥᱩ ᱢᱟᱹᱥᱤ ᱧᱩᱛᱩᱢ ᱛᱮᱞᱮ ᱠᱚᱭ ᱠᱮᱫᱟ᱾ ᱫᱟᱭᱟ ᱠᱟᱛᱮ ᱥᱮᱨᱢᱟ ᱨᱟᱡᱽ ᱨᱮ ᱟᱸᱡᱚᱢ ᱟᱛᱟᱝ ᱛᱟᱞᱮ ᱢᱮ ᱵᱟᱲᱮ᱾ ᱟᱢᱮᱱ᱾ ᱡᱚᱛᱚ ᱠᱚ ᱡᱚᱦᱟᱨ᱾ ᱥᱤᱧ ᱠᱷᱚᱱ ᱦᱚᱸ ᱢᱚᱡᱽ ᱢᱟᱨᱥᱟᱞᱟᱱ ᱫᱤᱥᱚᱢ, ᱥᱟᱺᱜᱤᱧ ᱨᱮ ᱯᱟᱹᱛᱭᱟᱹᱣ ᱛᱮ ᱵᱩ ᱧᱮᱞ ᱧᱟᱢ᱾ ᱵᱟᱵᱟ ᱪᱚ ᱧᱮᱧᱮᱞ ᱦᱚᱨᱮ ᱵᱚᱱ ᱠᱟᱱ, ᱴᱷᱟᱭ ᱚᱸᱰᱮ ᱛᱮᱭᱟᱨ ᱟᱵᱚᱱ ᱠᱟᱱ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱚᱸᱰᱮ ᱢᱚᱡᱽ ᱜᱟᱰᱟ ᱟᱲᱮ ᱨᱮᱜᱮ ᱵᱚᱱ ᱥᱮᱨᱮᱧ ᱵᱷᱚᱨᱟᱱ ᱠᱚᱣᱟᱜ ᱢᱚᱡᱽ ᱨᱟᱹᱲ᱾ ᱫᱩᱠ ᱵᱷᱟᱵᱽᱱᱟ ᱟᱨ ᱫᱚ ᱵᱟᱝ ᱛᱟᱦᱮᱱᱟ᱾ ᱡᱟᱭᱡᱩᱜᱽ ᱵᱚᱱ ᱡᱤᱨᱟᱹᱣ ᱨᱮᱭᱟᱜ ᱵᱷᱳᱨᱛᱮ᱾ ᱡᱩᱫᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ, ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱪᱚᱴᱨᱮ ᱢᱮᱱᱟᱭ ᱢᱟᱭᱟᱣᱟᱱ ᱵᱟᱵᱟ, ᱥᱟᱨᱦᱟᱣ ᱱᱟᱡᱚᱨ ᱵᱚᱱ ᱥᱟᱢᱟᱝ ᱟᱭᱟ᱾ ᱫᱩᱞᱟᱹᱲ ᱛᱟᱭ ᱴᱷᱚᱱᱚᱠ ᱫᱟ ᱧᱩᱛᱩᱢ ᱛᱮ, ᱥᱚᱱᱚᱛ ᱮᱫ ᱵᱚᱱ ᱠᱟᱱ ᱵᱚᱨᱠᱚᱛᱟᱭ ᱛᱮ᱾ ᱡᱩᱫᱟᱹᱥ ᱜᱮ